ᱚᱱᱮ ᱠᱚ ᱢᱮᱱᱟ, ᱩᱱᱠᱩ ᱠᱚᱠᱚ ᱞᱟᱹᱭᱫᱟ ᱵᱚᱞᱮ ᱵᱚᱝᱥᱵᱟᱫᱽ ᱨᱮ, ᱢᱮᱱᱠᱷᱟᱱ ᱵᱚᱝᱥᱵᱟᱫᱽ ᱨᱮᱫᱚ ᱟᱜᱟᱨᱮᱢ ᱢᱮᱱ ᱠᱷᱟᱡ ᱫᱚ ᱢᱮᱱᱟᱭᱟ, ᱩᱱᱤ ᱫᱚ ᱵᱚᱝᱥᱵᱟᱫᱽ ᱨᱮ, ᱵᱚᱝᱥᱟᱵᱚᱞᱤ ᱨᱮᱫᱚ ᱱᱩᱠᱩ ᱫᱚᱠᱚ ᱜᱚᱡ ᱟᱠᱟᱫᱮᱭᱟ᱾ ᱡᱟᱠᱤ ᱚᱞᱨᱮᱰᱤ ᱩᱱᱤ ᱦᱚᱲ ᱢᱮᱱᱟᱭᱟ, ᱩᱱᱤ ᱢᱮᱱᱟᱭ ᱜᱮᱭᱟ, ᱩᱱᱤ ᱟᱭᱟᱜ ᱠᱷᱩᱫ ᱮ ᱞᱟᱹᱭᱟ, ᱩᱱᱤ ᱦᱚᱸᱭ ᱞᱟᱹᱭᱟ᱾ ᱟᱨ ᱟᱜᱟᱨᱮᱢ ᱢᱮᱱ ᱠᱷᱟᱡ ᱟᱥᱞᱤ ᱵᱚᱝᱥᱵᱟᱫᱽ ᱨᱮᱫᱚ ᱩᱱᱤ ᱠᱟᱱᱟ᱾ ᱟᱜᱟᱨ ᱵᱚᱝᱥᱵᱟᱫᱽ ᱨᱮ ᱦᱤᱡᱩᱜ ᱠᱟᱱ ᱠᱷᱟᱡ ᱢᱟ ᱱᱩᱭ ᱢᱮᱱᱟᱭ ᱜᱮᱭᱟ᱾ ᱟᱪᱪᱷᱟ, ᱢᱮᱱᱠᱷᱟᱱ ᱱᱩᱭ ᱠᱟᱱᱟᱭ ᱵᱚᱝᱥᱵᱟᱫᱽ ᱨᱮᱱ ᱫᱚ᱾ ᱦᱮᱸ᱾ ᱟᱢᱟᱜ ᱧᱩᱛᱩᱢ ᱞᱟᱹᱭ ᱛᱟᱢ? ᱤᱧᱟᱹᱜ ᱧᱩᱛᱩᱢ ᱫᱚ ᱨᱟᱢ ᱦᱮᱢᱵᱨᱚᱢ᱾ ᱨᱟᱢ ᱦᱮᱢᱵᱨᱚᱢ᱾ ᱟᱫᱚ ᱟᱢ ᱥᱟᱹᱨᱤᱱᱟᱜ ᱜᱮ ᱯᱟᱨᱜᱟᱱᱟ ᱵᱚᱝᱥ ᱨᱮᱱ ᱠᱟᱱ ᱜᱮᱭᱟᱢ? ᱯᱟᱨᱜᱟᱱᱟ ᱵᱚᱝᱥ ᱨᱮᱱ ᱠᱟᱹᱱᱟᱹᱧ ᱤᱧ ᱫᱚ᱾ ᱟᱫᱚ ᱛᱤᱦᱤᱧᱟᱜ ᱚᱠᱟ ᱪᱩᱱᱟᱣ ᱦᱩᱭᱮᱱ, ᱚᱠᱟ ᱯᱟᱨᱜᱟᱱᱟ ᱪᱩᱱᱟᱣ, ᱚᱱᱟᱨᱮ ᱟᱢᱮᱢ ᱠᱩᱥᱤ ᱜᱮᱭᱟ ᱥᱮ ᱵᱟᱝ ᱠᱩᱥᱤ? ᱵᱟᱹᱧ ᱠᱩᱥᱤᱭᱟᱜ ᱛᱮ ᱤᱧ ᱫᱚ ᱪᱮᱫᱟᱜ ᱱᱚᱜᱼᱚᱭ ᱵᱟᱹᱧ ᱵᱟᱲᱟᱭ ᱫᱟᱲᱮᱭᱟᱜ ᱠᱟᱱ ᱛᱟᱦᱮᱸᱫ, ᱚᱱᱟ ᱵᱟᱠᱚ ᱞᱟᱹᱭ ᱠᱟᱣᱫᱤᱧ ᱛᱟᱦᱮᱸᱫ, ᱚᱱᱟᱛᱮ ᱪᱮᱫᱟᱜ ᱟᱞᱮᱭᱟᱜ ᱠᱟᱱᱟ ᱟᱨ ᱵᱟᱹᱧ ᱟᱲᱟᱜ ᱜᱤᱰᱤᱧ ᱢᱮᱱ ᱠᱟᱫᱟ ᱤᱧ ᱫᱚ᱾ ᱛᱚᱵᱮ ᱱᱤᱛᱚᱜ ᱟᱢᱮᱢ ᱛᱤᱸᱜᱩᱜᱼᱟ ᱱᱚᱣᱟ ᱤᱭᱟᱹ ᱨᱮ? ᱛᱤᱸᱜᱩᱜ ᱟᱹᱧ, ᱛᱤᱸᱜᱩᱜ ᱜᱤᱧ ᱢᱮᱱ ᱠᱟᱫᱟ ᱤᱧ ᱫᱚ, ᱟᱨ ᱥᱟᱯᱳᱨᱴ ᱠᱚ ᱤᱢᱟᱹᱧ ᱠᱷᱟᱡ ᱦᱚᱲ ᱦᱚᱸ, ᱮᱱᱛᱮ ᱤᱧ ᱛᱤᱸᱜᱩ ᱩᱛᱟᱹᱨᱚᱜ ᱤᱧ ᱫᱚ᱾ ᱟᱢᱮᱢ ᱛᱤᱸᱜᱩᱜᱼᱟ, ᱟᱫᱚ ᱱᱚᱣᱟ ᱞᱟᱹᱜᱤᱫ ᱛᱮ ᱡᱟᱦᱟᱸ ᱱᱤᱛᱚᱜ ᱱᱚᱰᱮ ᱥᱟᱦᱮᱵᱽ ᱴᱷᱮᱡ ᱡᱟᱦᱟᱱ ᱠᱟᱜᱚᱡᱽ ᱚᱱᱠᱟᱱᱟᱜ ᱮᱢ ᱡᱟᱢᱟᱣ ᱠᱟᱜᱼᱟ ᱥᱮ ᱟᱹᱣᱨᱤ? ᱵᱟᱹᱨᱤᱧ ᱡᱟᱢᱟᱭᱟ, ᱮᱱᱛᱮ ᱵᱟᱹᱧ ᱵᱟᱲᱟᱭ ᱠᱟᱱ ᱛᱟᱦᱮᱸᱫ ᱫᱚ ᱵᱟᱹᱧ ᱡᱟᱢᱟᱣ ᱠᱟᱫᱟ᱾ ᱢᱮᱱᱟᱜ ᱛᱤᱧ ᱜᱮᱭᱟ, ᱟᱥᱞᱤ ᱵᱚᱝᱥᱚᱡᱽ ᱨᱮᱱ ᱠᱟᱹᱱᱟᱹᱧ, ᱟᱨ ᱢᱮᱱᱟᱜ ᱛᱤᱧᱟᱹ ᱠᱟᱜᱚᱡᱽ ᱯᱚᱛᱚᱨ ᱦᱚᱸ ᱥᱟᱱᱟᱢ ᱢᱮᱱᱟᱜ ᱛᱤᱧᱟᱹ᱾ ᱟᱫᱚ ᱱᱤᱛᱚᱜ ᱯᱟᱨᱜᱟᱱᱟ ᱨᱮ ᱪᱮᱫ ᱪᱮᱫ ᱠᱟᱹᱢᱤ ᱦᱩᱭᱩᱜᱼᱟ, ᱚᱱᱟ ᱠᱚᱫᱚᱢ ᱵᱟᱲᱟᱭ ᱜᱮᱭᱟ ᱥᱮ ᱵᱟᱢ ᱵᱟᱲᱟᱭᱟ? ᱩᱱᱟᱹᱜ ᱫᱷᱟᱹᱨᱤᱡ ᱵᱟᱹᱧ ᱵᱟᱲᱟᱭ ᱠᱟᱫᱟ, ᱠᱟᱹᱢᱤ ᱠᱟᱹᱢᱤ ᱛᱮᱜᱮ ᱮᱱᱛᱮ ᱡᱟᱦᱟᱱᱟᱜ ᱫᱚ ᱪᱮᱫᱚᱜᱼᱟ ᱮᱱᱛᱮ᱾ ᱟᱫᱚ ᱟᱪᱪᱷᱟ, ᱩᱱᱤ ᱦᱚᱸᱭ ᱢᱮᱱᱟᱭ ᱜᱮᱭᱟ᱾ ᱟᱫᱚ ᱟᱨᱦᱚᱸ ᱢᱤᱫᱴᱮᱡ ᱱᱚᱣᱟᱧ ᱢᱮᱱᱫᱟ, ᱤᱧ ᱫᱚ ᱥᱚᱨᱠᱟᱨ ᱴᱷᱮᱡ ᱥᱮ ᱟᱵᱚᱣᱟᱜ ᱱᱚᱣᱟ ᱛᱚᱨ ᱛᱟᱹᱨᱤᱠᱟ ᱨᱮ ᱤᱧ ᱱᱚᱣᱟ ᱥᱟᱣᱟᱞᱤᱧ ᱢᱮᱱᱫᱟ, ᱪᱮᱠᱟ ᱢᱤᱫᱴᱮᱡ ᱥᱚᱨᱠᱟᱨᱤ ᱯᱚᱫᱽ ᱨᱮ, ᱚᱱᱟ ᱦᱚᱸ IAS ᱠᱟᱱᱟᱭ ᱱᱩᱭ, ᱚᱠᱚᱭ ᱨᱟᱡᱮᱥ, ᱚᱠᱚᱭ ᱡᱤᱛᱟᱹᱣ ᱮᱱᱟ, ᱱᱩᱭ ᱫᱚ IAS ᱠᱟᱱᱟ᱾ IAS ᱫᱚ ᱮᱱᱛᱮ ᱵᱚᱱ ᱵᱩᱡᱷᱟᱹᱣ ᱜᱮᱭᱟ ᱵᱚᱞᱮ IAS ᱚᱯᱷᱤᱥᱟᱨ ᱠᱟᱱᱟᱭ, ᱤᱧᱡᱤᱱᱤᱭᱟᱨ ᱠᱟᱱᱟᱭ, ᱟᱨ ᱩᱱᱤ ᱛᱤᱦᱤᱧ ᱱᱚᱣᱟ ᱨᱮ ᱛᱤᱸᱜᱩ ᱠᱟᱱᱟ᱾ ᱟᱫᱚ ᱱᱩᱭ ᱫᱚ ᱱᱚᱰᱮᱭ ᱠᱟᱹᱢᱤᱭᱟ ᱥᱮ ᱦᱟᱸᱰᱮ? ᱟᱨ ᱱᱩᱭ ᱫᱚ ᱤᱧᱡᱤᱱᱤᱭᱟᱨ ᱠᱟᱱᱟ, ᱚᱱᱟ ᱤᱭᱟᱹᱛᱮ ᱟᱯᱚᱛᱛᱤ ᱯᱚᱛᱨᱤᱧ ᱰᱟᱞᱟᱣ ᱫᱟ, ᱱᱚᱜᱼᱚᱭ ᱤᱧᱟᱹᱜ ᱦᱚᱸ ᱢᱮᱱᱟᱜᱼᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱨᱟᱹᱪᱤ ᱨᱮ᱾ ᱟᱨ ᱛᱤᱦᱤᱧ ᱤᱧᱤᱧ ᱦᱮᱡ ᱟᱠᱟᱱᱟ ᱚᱠᱟ ᱫᱚ ᱥᱟᱦᱮᱵᱽᱜᱚᱸᱡᱽ ᱡᱮᱞᱟ ᱨᱮᱭᱟᱜ ᱢᱟᱱᱰᱨᱳ ᱯᱨᱚᱠᱷᱚᱸᱰ ᱨᱮᱧ ᱥᱚᱦᱚᱨ ᱥᱮᱴᱮᱨ ᱟᱠᱟᱱᱟ᱾ ᱟᱨ ᱱᱚᱰᱮ ᱜᱮ ᱚᱠᱟ ᱫᱚ ᱯᱟᱨᱜᱟᱱᱟ ᱨᱮᱭᱟᱜ ᱵᱟᱦᱟᱞᱤ ᱦᱩᱭᱱᱟ᱾ ᱟᱯᱮ ᱯᱮ ᱧᱮᱞ ᱠᱮᱫᱟ, ᱯᱟᱨᱜᱟᱱᱟ ᱨᱮᱭᱟᱜ ᱵᱟᱦᱟᱞᱤ ᱦᱩᱭᱱᱟ᱾ ᱟᱨ ᱱᱚᱰᱮᱱ ᱠᱚ ᱢᱤᱫ ᱵᱟᱨ ᱢᱟᱹᱡᱷᱤ ᱠᱚ ᱚᱠᱟ ᱠᱚ ᱞᱟᱹᱭ ᱠᱮᱫ, ᱚᱠᱟ ᱩᱱᱤ ᱵᱟᱦᱟ ᱢᱟᱞᱟ ᱠᱚ ᱦᱚᱨᱚᱜ ᱠᱮᱫᱟ, ᱩᱱᱤ ᱫᱚ ᱨᱟᱡᱮᱥ ᱦᱮᱢᱵᱨᱚᱢ, ᱟᱨ ᱩᱱᱤ ᱯᱟᱨᱜᱟᱱᱟ ᱠᱚ ᱵᱟᱦᱟᱞ ᱠᱮᱫᱮᱭᱟ᱾ ᱢᱮᱱᱠᱷᱟᱱ ᱱᱚᱣᱟ ᱨᱮ ᱟᱨᱦᱚᱸ ᱡᱚᱛᱚ ᱦᱚᱲ ᱱᱚᱣᱟ ᱴᱚᱴᱷᱟ ᱨᱮ ᱱᱚᱣᱟ ᱨᱮ ᱢᱚᱧᱡᱩᱨ ᱵᱟᱹᱱᱩᱜ ᱠᱚᱣᱟ, ᱠᱩᱥᱤ ᱵᱟᱹᱱᱩᱜ ᱠᱚᱣᱟ᱾ ᱟᱫᱚ ᱚᱱᱠᱟ ᱞᱮᱠᱟᱛᱮ ᱚᱠᱚᱭ ᱫᱚ ᱫᱚᱥᱟᱨ ᱯᱚᱠᱷ, ᱚᱠᱚᱭ ᱫᱚ ᱚᱱᱟ ᱯᱟᱨᱜᱟᱱᱟ ᱦᱩᱫᱟᱹ ᱨᱮᱭ ᱛᱤᱸᱜᱩ ᱞᱮᱱ, ᱩᱱᱤ ᱥᱚᱱᱛᱩᱥᱴᱤ ᱵᱟᱹᱱᱩᱭᱟ᱾ ᱟᱨ ᱩᱱᱤ ᱥᱟᱶᱛᱮ ᱟᱨᱦᱚᱸ ᱢᱮᱱᱟᱜ ᱠᱚᱛᱟᱭᱟ ᱟᱭᱟᱜ ᱨᱮᱱ ᱥᱚᱢᱚᱨᱛᱷᱚᱱ, ᱩᱱᱠᱩ ᱡᱚᱛᱚ ᱵᱟᱝ ᱠᱚ ᱠᱩᱥᱤ ᱞᱮᱱᱟ, ᱱᱚᱣᱟ ᱨᱮ ᱟᱯᱚᱪ ᱠᱚ ᱞᱟᱜᱟᱣ ᱠᱮᱫᱟ᱾ ᱟᱫᱚ ᱫᱮᱞᱟ, ᱪᱮᱫ ᱵᱟᱠᱷᱨᱟ ᱟᱯᱚᱪ ᱮ ᱞᱟᱜᱟᱣ ᱠᱮᱫᱟ, ᱪᱮᱫ ᱠᱟᱛᱷᱟ ᱛᱟᱦᱮᱸ ᱠᱟᱱᱟ, ᱪᱮᱫ ᱞᱮᱠᱟᱱ ᱠᱟᱛᱷᱟ ᱛᱟᱦᱮᱸ ᱠᱟᱱᱛᱮ ᱩᱱᱤ ᱵᱟᱭ ᱠᱩᱥᱤ ᱞᱮᱱᱟ, ᱩᱱᱤ ᱨᱮ ᱥᱚᱱᱛᱩᱥᱴᱤ ᱵᱟᱭ ᱟᱹᱭᱠᱟᱹᱣ ᱞᱮᱫᱟ, ᱟᱫᱚ ᱚᱱᱟ ᱠᱚ ᱵᱟᱠᱷᱨᱟ ᱛᱮᱜᱮ ᱛᱮᱦᱮᱧ ᱟᱯᱮ ᱥᱟᱱᱟᱢ ᱫᱤᱥᱚᱢ ᱯᱮᱲᱟ ᱠᱚᱧ ᱵᱟᱰᱟᱭ ᱦᱚᱪᱚ ᱯᱮᱭᱟ ᱡᱮ ᱩᱱᱤ ᱴᱷᱮᱱ ᱠᱩᱞᱤ ᱠᱟᱛᱮ ᱚᱠᱚᱭ ᱱᱚᱣᱟ ᱫᱚᱥᱟᱨ ᱯᱚᱠᱷ ᱱᱚᱣᱟ ᱯᱟᱨᱜᱟᱱᱟ ᱦᱩᱫᱟᱹ ᱨᱮᱭ ᱛᱤᱸᱜᱩ ᱞᱮᱱ, ᱩᱱᱤ ᱴᱷᱮᱱ ᱜᱮ ᱧᱟᱯᱟᱢ ᱠᱟᱛᱮ ᱱᱚᱣᱟ ᱚᱲᱮ ᱚᱲᱯᱟ ᱛᱮᱦᱮᱧᱟᱜ ᱱᱚᱣᱟ ᱯᱟᱨᱜᱟᱱᱟ ᱪᱩᱱᱟᱣ ᱨᱮᱭᱟᱜ ᱵᱟᱵᱚᱫ ᱛᱮ ᱵᱚᱱ ᱵᱟᱰᱟᱭ ᱫᱟᱲᱮᱭᱟᱜᱼᱟ᱾ ᱛᱚᱵᱮ ᱡᱚᱦᱟᱨ ᱜᱮ ᱫᱟᱫᱟ᱾ ᱡᱚᱦᱟᱨ ᱜᱮ᱾ ᱟᱨ ᱟᱵᱮᱱᱟᱜ ᱱᱚᱣᱟ ᱱᱤᱭᱩᱡᱽ ᱨᱮ ᱛᱤᱱᱟᱹᱜ ᱦᱚᱲ ᱫᱚᱨᱥᱚᱠ ᱠᱚ ᱧᱮᱞᱮᱫ ᱠᱟᱱ, ᱩᱱᱠᱩ ᱠᱚᱦᱚᱸ ᱡᱚᱦᱟᱨ ᱜᱮ᱾ ᱟᱨ ᱟᱹᱰᱤ ᱢᱚᱡᱽ ᱤᱧ ᱥᱟᱨᱦᱟᱣᱮᱫ ᱵᱮᱱᱟ, ᱚᱠᱟ ᱫᱚ ᱤᱧ ᱤᱱᱴᱟᱨᱵᱷᱤᱭᱩ ᱵᱮᱱ ᱦᱟᱛᱟᱣ ᱮᱫᱟ᱾ ᱟᱪᱪᱷᱟ ᱫᱟᱫᱟ, ᱡᱚᱛᱚ ᱠᱷᱚᱡ ᱞᱟᱦᱟᱨᱮ ᱟᱢ ᱫᱤᱥᱚᱢ ᱦᱚᱲ ᱠᱚ ᱧᱮᱞᱮᱫ ᱢᱮᱭᱟ, ᱛᱚᱵᱮ ᱟᱢ ᱟᱢᱟᱜ ᱯᱚᱨᱤᱪᱚᱭᱮᱢ ᱞᱟᱹᱭ ᱞᱮᱠᱷᱟᱡ, ᱟᱢᱟᱜ ᱩᱯᱨᱩᱢᱮᱢ ᱞᱟᱹᱭ ᱞᱮᱠᱷᱟᱡ ᱟᱹᱰᱤ ᱱᱟᱯᱟᱭ ᱠᱚᱜᱼᱟ᱾ ᱤᱧᱟᱹᱜ ᱫᱚ ᱧᱩᱛᱩᱢ ᱫᱚ ᱢᱚᱧᱡᱤᱛ ᱦᱮᱢᱵᱨᱚᱢ ᱠᱟᱱᱟ, ᱟᱨ ᱟᱛᱳ ᱫᱚ ᱫᱷᱟᱱᱵᱟᱥᱟ, ᱟᱨ ᱱᱚᱜᱼᱚᱭ ᱱᱚᱸᱰᱮ ᱜᱮ, ᱟᱨ ᱵᱟᱜᱟᱞ ᱨᱮᱜᱮ ᱛᱟᱦᱮᱸ ᱠᱟᱱ ᱵᱞᱚᱠ ᱨᱮ᱾ ᱤᱧᱟᱹᱜ ᱧᱩᱛᱩᱢ ᱫᱚ ᱢᱚᱧᱡᱤᱛ ᱦᱮᱢᱵᱨᱚᱢ ᱠᱟᱱ ᱛᱤᱧᱟᱹ, ᱟᱨ ᱱᱚᱣᱟ ᱯᱟᱨᱜᱟᱱᱟ ᱯᱚᱫᱽ ᱨᱮᱧ ᱛᱤᱸᱜᱩ ᱟᱠᱟᱱ ᱛᱟᱦᱮᱱᱟ᱾ ᱟᱪᱪᱷᱟ ᱫᱟᱫᱟ, ᱱᱚᱜᱼᱚᱭ ᱯᱟᱨᱜᱟᱱᱟ ᱪᱩᱱᱟᱣ ᱦᱩᱭᱱᱟ, ᱟᱨ ᱚᱱᱟ ᱪᱩᱱᱟᱣ ᱡᱚ ᱦᱩᱭᱮᱱ, ᱚᱸᱰᱮ ᱢᱟ ᱚᱠᱚᱭ ᱵᱟᱦᱟ ᱢᱟᱞᱟ ᱠᱚ ᱦᱚᱨᱚᱜ ᱠᱮᱫᱮ, ᱩᱱᱤ ᱢᱟ ᱚᱠᱟ ᱫᱚ ᱨᱟᱡᱮᱥ ᱦᱮᱢᱵᱨᱚᱢ ᱧᱩᱛᱩᱢ ᱛᱮ ᱢᱤᱫᱴᱮᱡ ᱛᱟᱦᱮᱸ ᱠᱟᱱᱟ, ᱟᱨ ᱩᱱᱤ ᱵᱟᱦᱟ ᱢᱟᱞᱟ ᱠᱚ ᱦᱚᱨᱚᱜ ᱠᱮᱫᱮᱭᱟ᱾ ᱟᱫᱚ ᱱᱚᱣᱟ ᱪᱮᱫ ᱞᱮᱠᱟ ᱦᱩᱭᱱᱟ? ᱟᱢ ᱦᱚᱸ ᱢᱤᱫᱴᱮᱱ ᱠᱮᱱᱰᱤᱰᱮᱴ, ᱟᱨ ᱪᱮᱫ ᱞᱮᱠᱟ ᱪᱩᱱᱟᱣ ᱦᱩᱭᱮᱱ ᱛᱮ ᱩᱱᱤ ᱫᱚ ᱢᱟᱞᱟ ᱠᱚ ᱦᱚᱨᱚᱜ ᱠᱮᱫᱮᱭᱟ? ᱟᱫᱚ ᱱᱚᱣᱟ ᱨᱮ ᱟᱢ ᱛᱤᱱᱟᱹᱜ ᱠᱩᱥᱤ ᱥᱮ ᱥᱚᱱᱛᱩᱥᱴᱤ ᱥᱮ ᱪᱮᱫ ᱞᱮᱠᱟ ᱱᱚᱣᱟ ᱨᱮ ᱠᱟᱛᱷᱟᱢ ᱟᱹᱭᱠᱟᱹᱣ ᱮᱫᱟ? ᱱᱚᱣᱟ ᱨᱮᱫᱚ ᱤᱧ ᱫᱚ ᱵᱟᱹᱧ ᱥᱚᱱᱛᱩᱥᱴᱤ ᱞᱮᱱᱟ, ᱪᱩᱸᱠᱤ ᱚᱱᱟ ᱤᱭᱟᱹᱛᱮ ᱵᱟᱹᱧ ᱥᱚᱱᱛᱩᱥᱴ ᱞᱮᱱᱟ, ᱱᱚᱣᱟ ᱫᱚ ᱜᱟᱞᱟᱛ ᱛᱟᱹᱨᱤᱠᱟ ᱞᱮᱠᱟᱛᱮᱧ ᱵᱩᱡᱷᱟᱹᱣ ᱠᱮᱫᱟ᱾ ᱜᱟᱞᱟᱛ ᱛᱟᱹᱨᱤᱠᱟ ᱛᱮᱫᱚ ᱚᱱᱟ ᱤᱭᱟᱹᱛᱮᱧ ᱵᱩᱡᱷᱟᱹᱣ ᱠᱮᱫᱟ, ᱱᱚᱰᱮ ᱫᱚ ᱤᱧ ᱚᱠᱟ ᱯᱨᱚᱫᱷᱟᱱ ᱠᱮ ᱥᱟᱛ ᱥᱟᱛ 16 ᱟᱱᱟ ᱨᱟᱭᱭᱟᱛ ᱠᱚ ᱢᱮᱱ ᱠᱮᱫᱟ, ᱟᱨ ᱚᱱᱟᱨᱮ ᱞᱮᱴᱟᱨ ᱨᱮᱦᱚᱸ ᱢᱮᱱᱟᱜᱼᱟ ᱡᱮ ᱯᱨᱚᱫᱷᱟᱱ ᱠᱮ ᱥᱟᱛ ᱥᱟᱛ 16 ᱟᱱᱟ ᱨᱟᱭᱭᱟᱛ ᱵᱚᱞᱮ ᱠᱚ ᱦᱤᱡᱩᱜᱼᱟ᱾ ᱢᱮᱱᱠᱷᱟᱱ ᱱᱚᱰᱮ ᱫᱚ ᱛᱮᱦᱮᱧ ᱞᱮᱴᱟᱨ ᱟᱫᱷᱟᱨ ᱛᱮᱫᱚ ᱮᱱᱛᱮ ᱤᱧ ᱨᱮᱱ ᱯᱨᱚᱫᱷᱟᱱ ᱫᱚ ᱛᱷᱚᱲᱟ ᱠᱚ ᱠᱚᱢ ᱧᱚᱜ, ᱛᱟᱭᱚᱢ ᱧᱚᱜ ᱮᱱᱟ, ᱟᱨ ᱩᱱᱠᱩ ᱦᱚᱸᱠᱚ ᱩᱰᱩᱠ ᱠᱮᱫ ᱠᱚᱣᱟ᱾ ᱟᱨ ᱚᱠᱚᱭ ᱫᱚ ᱨᱟᱭᱭᱟᱛ ᱠᱚ ᱛᱟᱦᱮᱸ ᱠᱟᱱ ᱛᱤᱧ, ᱩᱱᱠᱩ ᱦᱚᱸ ᱵᱟᱠᱚ ᱤᱭᱟᱹ ᱦᱚᱪᱚᱣᱟᱜ ᱠᱚᱣᱟ᱾ ᱟᱫᱚ ᱚᱱᱟᱛᱮ ᱟᱜᱟᱨ ᱞᱮᱴᱟᱨ ᱠᱮ ᱢᱟᱫᱷᱭᱚᱢ ᱛᱮ ᱟᱜᱟᱨ ᱮᱢ ᱧᱮᱞ ᱠᱷᱟᱱ ᱱᱚᱣᱟ ᱟᱫᱷᱟᱨ ᱛᱮ, ᱛᱮᱫᱚ ᱚᱱᱟ ᱫᱚ ᱜᱟᱞᱟᱛ ᱤᱧ ᱢᱮᱛᱟᱜᱼᱟ᱾ ᱟᱪᱪᱷᱟ, ᱡᱚ ᱚᱸᱰᱮ ᱚᱠᱟ ᱪᱩᱱᱟᱣ ᱦᱩᱭᱮᱱ, ᱚᱱᱟ ᱪᱩᱱᱟᱣ ᱨᱮᱫᱚ ᱟᱢᱨᱮᱱ ᱚᱠᱟ ᱫᱚᱢ ᱢᱮᱱᱮᱫ ᱠᱟᱱ 16 ᱟᱱᱟ ᱨᱟᱭᱚᱛ, ᱟᱨ ᱥᱮ ᱱᱚᱣᱟ ᱚᱠᱟ ᱫᱚ ᱞᱮᱴᱟᱨ ᱨᱮᱢ ᱞᱟᱹᱭᱮᱫ ᱠᱟᱱ 16 ᱟᱱᱟ ᱨᱟᱭᱚᱛ ᱦᱚᱸ ᱢᱮᱱᱟᱜ ᱠᱚᱣᱟ ᱢᱟᱹᱡᱷᱤ ᱥᱟᱶ ᱥᱟᱶᱛᱮ᱾ ᱦᱮᱸ᱾ ᱟᱫᱚ ᱚᱱᱟᱨᱮ ᱩᱱᱠᱩ ᱢᱟᱹᱡᱷᱤ ᱠᱚ ᱥᱟᱶ ᱥᱟᱶᱛᱮ 16 ᱟᱱᱟ ᱨᱟᱭᱚᱛ ᱠᱚ ᱛᱟᱦᱮᱸ ᱠᱟᱱ, ᱟᱫᱚ ᱩᱱᱠᱩ ᱟᱢ ᱯᱟᱦᱴᱟ ᱥᱮᱫ ᱠᱷᱚᱱ ᱠᱚ ᱛᱟᱦᱮᱸ ᱠᱟᱱᱟ, ᱟᱢᱨᱮᱱ ᱥᱚᱢᱚᱨᱛᱷᱚᱱ ᱠᱚ ᱛᱟᱦᱮᱸ ᱠᱟᱱ, ᱩᱱᱠᱩ ᱫᱚ ᱵᱟᱠᱚ ᱵᱚᱞᱚ ᱦᱚᱪᱚᱣᱟᱜ ᱠᱚᱣᱟ ᱥᱮ ᱪᱮᱫ ᱠᱟᱛᱷᱟᱢ ᱞᱟᱹᱭᱫᱟ? ᱩᱱᱠᱩ ᱫᱚ ᱵᱟᱱᱟᱨ ᱯᱟᱹᱨᱥᱤ ᱨᱮᱱ ᱜᱮ ᱯᱟᱥᱮᱡ ᱠᱚ ᱩᱰᱩᱠ ᱠᱮᱫ ᱠᱚᱣᱟ, ᱮᱱᱛᱮ ᱩᱱᱠᱩ ᱫᱚᱠᱚ ᱢᱮᱱ ᱠᱮᱫᱟ, "ᱟᱯᱮ ᱫᱚ ᱚᱪᱚᱜᱚᱜ ᱯᱮ", ᱛᱤᱱᱟᱹᱜ ᱮᱠᱮᱱ ᱢᱟᱹᱡᱷᱤ ᱠᱚ ᱛᱟᱦᱮᱱᱟ, ᱢᱮᱱᱠᱷᱟᱱ ᱩᱱᱠᱩ ᱫᱚᱠᱚ ᱚᱪᱚᱜ ᱮᱱᱟ᱾ ᱢᱮᱱᱠᱷᱟᱱ ᱛᱟᱭᱚᱢ ᱛᱮ ᱚᱠᱚᱭ ᱤᱧ ᱨᱮᱱ ᱢᱟᱹᱡᱷᱤ ᱠᱚ ᱛᱟᱦᱮᱸ ᱠᱟᱱ, ᱩᱱᱠᱩ ᱱᱟᱥᱮᱭᱟᱜ ᱠᱚ ᱞᱮᱴ ᱮᱱᱟ, ᱩᱱᱠᱩ ᱠᱚ ᱚᱪᱚᱜ ᱠᱮᱫ ᱠᱚᱣᱟ᱾ ᱚᱱᱟ ᱟᱪᱪᱷᱟ, ᱟᱪᱪᱷᱟ ᱫᱟᱫᱟ, ᱱᱚᱣᱟ ᱱᱟᱥᱮᱭᱟᱜ ᱤᱧ ᱠᱩᱞᱤ ᱢᱮᱭᱟ᱾ ᱟᱪᱪᱷᱟ, ᱚᱱᱟ ᱨᱮᱫᱚ ᱚᱠᱚᱭ ᱚᱪᱚᱜ ᱠᱮᱫ ᱠᱚᱣᱟ ᱩᱱᱠᱩ? ᱮᱥᱰᱤᱳ ᱥᱟᱦᱮᱵᱽ, ᱵᱟᱝ, ᱱᱩᱭ ᱥᱤᱳ ᱥᱟᱦᱮᱵᱽ ᱚᱪᱚᱜ ᱠᱮᱫ ᱠᱚᱣᱟ᱾ ᱟᱫᱚ ᱚᱱᱟ ᱞᱮᱴᱟᱨ ᱫᱚ ᱚᱠᱚᱭ ᱡᱟᱹᱨᱤ ᱟᱠᱟᱫ ᱛᱟᱦᱮᱱᱟ? ᱥᱤᱳ ᱜᱮ ᱡᱟᱹᱨᱤ ᱟᱠᱟᱫ ᱛᱟᱦᱮᱱᱟ᱾ ᱟᱫᱚ ᱡᱚᱵ ᱩᱱᱤ ᱟᱡ ᱜᱮ ᱠᱷᱩᱫ ᱚᱱᱟ ᱞᱮᱴᱟᱨ ᱮ ᱡᱟᱹᱨᱤ ᱟᱠᱟᱫᱟ ᱟᱨ ᱚᱱᱟ ᱱᱤᱭᱚᱢ ᱟᱡ ᱜᱮ ᱪᱮᱫᱟᱜ ᱮ ᱛᱚᱲᱟᱣ ᱠᱮᱫᱟ? ᱚᱱᱟ ᱫᱚ ᱵᱟᱹᱧ ᱞᱟᱹᱭ ᱫᱟᱲᱮᱭᱟᱜᱼᱟ ᱪᱮᱫᱟᱜ ᱮ ᱛᱚᱲᱟᱣ ᱠᱮᱫᱟ, ᱢᱮᱱᱠᱷᱟᱱ ᱚᱱᱮ ᱠᱚ ᱢᱮᱱᱟ ᱵᱚᱞᱮ ᱱᱚᱣᱟ ᱫᱚ ᱚᱱᱠᱟ ᱠᱮᱫ ᱛᱮᱜᱮ ᱤᱧ ᱦᱚᱸ ᱛᱷᱚᱲᱟ ᱥᱚᱱᱛᱩᱥᱴᱤᱧ ᱟᱹᱭᱠᱟᱹᱣ ᱠᱮᱫᱟ᱾ ᱚᱱᱟ ᱛᱮᱜᱮ ᱟᱨᱦᱚᱸ ᱱᱤᱛᱚᱜ ᱫᱚ ᱟᱯᱟᱛᱤᱧ ᱰᱟᱞᱟᱣ ᱠᱟᱜ ᱜᱮᱭᱟ᱾ ᱟᱫᱚ ᱱᱤᱛᱚᱜ ᱟᱢᱟᱜ ᱪᱮᱫ ᱢᱮᱱ ᱡᱚᱝ ᱠᱟᱱ ᱛᱟᱢᱟ? ᱤᱧ ᱫᱚ ᱱᱚᱣᱟ ᱢᱮᱱ ᱡᱚᱝ ᱠᱟᱱ ᱛᱤᱧᱟᱹ ᱵᱚᱞᱮ ᱱᱚᱣᱟ ᱯᱨᱚᱠᱨᱤᱭᱟ ᱚᱠᱟ ᱠᱟᱱ, ᱡᱮᱞᱮᱠᱟ ᱱᱩᱭ ᱫᱚ ᱚᱠᱚᱭ ᱤᱧ ᱨᱮᱱ ᱵᱤᱯᱚᱠᱥ ᱯᱨᱟᱨᱛᱷᱤ ᱛᱟᱦᱮᱸ ᱠᱟᱱᱟ, ᱤᱧ ᱦᱚᱸ ᱞᱟᱦᱟ ᱨᱮᱫᱚ ᱵᱟᱹᱧ ᱵᱟᱰᱟᱭ ᱠᱟᱱ ᱛᱟᱦᱮᱱᱟ ᱵᱚᱞᱮ ᱱᱩᱭ ᱫᱚ ᱵᱤᱯᱚᱠᱥ ᱯᱟᱨᱴᱤ ᱫᱚ ᱤᱧᱡᱤᱱᱤᱭᱟᱨ ᱮ ᱠᱟᱹᱢᱤ ᱠᱟᱱ ᱛᱟᱦᱮᱱᱟ᱾ ᱟᱫᱚ ᱛᱤᱨᱮᱧ ᱵᱟᱰᱟᱭ ᱠᱮᱫᱟ, ᱛᱚ ᱵᱟᱰᱟᱭ ᱠᱮᱫ ᱠᱷᱟᱡ ᱫᱚ ᱟᱪᱟᱱᱚᱠ ᱱᱚᱣᱟ ᱦᱩᱭᱱᱟ, ᱤᱧ ᱫᱚ ᱞᱮᱴᱟᱨ ᱫᱚᱧ ᱤᱫᱤ ᱠᱟᱜ ᱜᱮᱭᱟ, ᱢᱮᱱᱠᱷᱟᱱ ᱵᱟᱹᱧ ᱤᱫᱤ ᱫᱟᱲᱮᱭᱟᱫᱟ᱾ ᱢᱮᱱᱠᱷᱟᱱ ᱱᱤᱛᱚᱜ ᱦᱚᱸ ᱚᱱᱟ ᱟᱯᱚᱛᱤᱧ ᱰᱟᱞᱟᱣ ᱠᱮᱫᱟ ᱡᱮ ᱩᱱᱤ ᱫᱚ ᱥᱚᱨᱠᱟᱨᱤ ᱯᱚᱫᱽ ᱨᱮ ᱢᱮᱱᱟᱭᱟ, ᱟᱨ ᱚᱱᱟ ᱥᱚᱨᱠᱟᱨᱤ ᱯᱚᱫᱽ ᱨᱮ ᱢᱮᱱᱟᱭ ᱠᱷᱟᱡ ᱫᱚ ᱤᱧ ᱚᱱᱟ ᱦᱚᱸ ᱤᱧᱡᱤᱱᱤᱭᱟᱨ, ᱢᱟᱱᱮ ᱤᱧᱡᱤᱱᱤᱭᱟᱨ ᱦᱚᱸ ᱟᱭᱮᱥ ᱠᱟᱱᱟᱭ᱾ ᱚᱱᱟ ᱤᱭᱟᱹᱛᱮ ᱤᱧ ᱫᱚᱧ ᱢᱮᱱᱫᱟ ᱵᱚᱞᱮ ᱟᱜᱟᱨ ᱡᱩᱫᱤ ᱱᱚᱝᱠᱟᱱ ᱠᱚ ᱦᱚᱲ ᱛᱮᱦᱮᱧ ᱵᱟᱨᱭᱟ ᱯᱚᱫᱽ ᱨᱮᱵᱚᱱ ᱛᱟᱦᱮᱱᱟ, ᱛᱚᱵᱮ ᱟᱵᱚᱣᱟᱜ ᱵᱷᱟᱞᱟ ᱫᱚ ᱵᱟᱝ ᱦᱩᱭᱩᱜᱼᱟ, ᱠᱤᱭᱩᱸᱠᱤ ᱟᱵᱚ ᱟᱨᱦᱚᱸ 10 ᱥᱟᱞ ᱯᱤᱪᱷᱮ ᱵᱚᱱ ᱪᱟᱞᱟᱜᱼᱟ᱾ ᱪᱮᱫᱟᱜ ᱛᱮ ᱢᱤᱫᱴᱮᱡ ᱤᱧᱡᱤᱱᱤᱭᱟᱨ ᱟᱜᱟᱨ ᱡᱩᱫᱤ ᱱᱚᱰᱮ ᱦᱚᱸᱭ ᱛᱟᱦᱮᱱᱟ, ᱦᱟᱸᱰᱮ ᱦᱚᱸᱭ ᱛᱟᱦᱮᱱᱟ, ᱪᱤᱠᱟ ᱦᱩᱭ ᱫᱟᱲᱮᱭᱟᱜᱼᱟ? ᱵᱟᱠᱚ ᱢᱮᱱᱟ, "ᱮᱠ ᱢᱤᱭᱟᱱ ᱢᱮ ᱫᱳ ᱛᱚᱞᱣᱟᱨᱮ ᱱᱟᱦᱤ ᱨᱟᱠᱷ ᱥᱟᱠᱛᱤ", ᱥᱮ ᱪᱮᱫ ᱞᱮᱠᱟ? ᱟᱫᱚ ᱚᱱᱟ ᱟᱫᱷᱟᱨ ᱛᱮ ᱢᱤᱫᱴᱮᱡ ᱫᱚ ᱤᱧ ᱫᱚᱧ ᱢᱮᱱᱫᱟ ᱵᱟᱝ, ᱱᱩᱭ ᱫᱚ ᱤᱧᱡᱤᱱᱤᱭᱟᱨ ᱠᱟᱱᱟ, ᱱᱩᱭᱟᱜ ᱫᱚ ᱨᱚᱫ ᱦᱩᱭᱩᱜ ᱡᱟᱹᱨᱩᱲ ᱠᱟᱱᱟ᱾ ᱟᱨ ᱚᱠᱟ ᱤᱧ ᱢᱮᱱᱟᱹᱧ ᱫᱚ ᱮᱱᱛᱮ ᱚᱞᱨᱮᱰᱤ ᱤᱧ ᱢᱟ ᱢᱮᱱᱟᱹᱧ᱾ ᱟᱪᱪᱷᱟ, ᱟᱢ ᱡᱮᱭᱥᱮ ᱩᱱᱤ ᱢᱟᱢ ᱞᱟᱹᱭ ᱠᱮᱫᱮᱭᱟ ᱤᱧᱡᱤᱱᱤᱭᱟᱨ, ᱟᱨ ᱟᱢ ᱦᱚᱸ ᱡᱟᱦᱟᱱᱟᱜ ᱚᱱᱠᱟᱱᱟᱜ ᱮᱢ ᱠᱟᱹᱢᱤ ᱠᱟᱱᱟ? ᱵᱟᱹᱧ ᱠᱟᱹᱢᱤ ᱠᱟᱱᱟ, ᱤᱧ ᱫᱚ ᱢᱤᱫᱴᱮᱡ ᱥᱟᱫᱷᱟᱨᱚᱱ ᱵᱷᱚᱞᱚᱱᱴᱤᱭᱟᱨ ᱠᱟᱹᱱᱟᱹᱧ᱾ ᱤᱧ ᱫᱚ ᱥᱚᱢᱟᱡᱽ ᱥᱮᱵᱟ ᱵᱟᱞᱟ ᱦᱚᱲ ᱠᱟᱹᱱᱟᱹᱧ ᱱᱚᱣᱟ ᱠᱚᱨᱮ᱾ ᱤᱧ ᱫᱚᱧ ᱟᱪᱪᱷᱟ ᱫᱟ, ᱚᱸᱰᱮ ᱱᱟᱥᱮᱭᱟᱜ ᱚᱸᱰᱮᱧ ᱠᱩᱞᱤ ᱢᱮᱭᱟ, ᱩᱱᱠᱩ ᱠᱚ ᱢᱮᱱᱫᱟ, ᱚᱠᱚᱭ ᱩᱱᱠᱩ ᱠᱚ ᱪᱩᱱᱟᱹᱣ ᱠᱮᱫᱮ, ᱢᱟᱹᱡᱷᱤ ᱠᱚᱠᱚ ᱢᱮᱱᱫᱟ, ᱵᱚᱞᱮ ᱱᱚᱣᱟ ᱫᱚ ᱩᱱᱤ ᱵᱚᱱᱥ ᱠᱷᱚᱡ ᱠᱟᱱᱟᱭ, ᱵᱚᱞᱮ ᱚᱱᱟ ᱤᱭᱟᱹᱛᱮ ᱩᱱᱤ ᱠᱚ ᱪᱩᱱᱟᱹᱣ ᱠᱮᱫᱮᱭᱟ᱾ ᱟᱫᱚ ᱱᱚᱣᱟ ᱪᱮᱫ ᱛᱤᱱᱟᱹᱜ ᱦᱟᱹᱨᱤᱡ ᱥᱟᱹᱨᱤᱭᱟ? ᱤᱧ ᱫᱚ ᱩᱱᱤᱭᱟᱜ ᱵᱚᱝᱥ ᱟᱫᱷᱟᱨ ᱛᱮᱫᱚ ᱵᱟᱹᱧ ᱢᱮᱱᱫᱟ, ᱮᱱᱛᱮ ᱩᱱᱤ ᱫᱚ ᱵᱟᱝ ᱠᱟᱱᱟᱭ ᱵᱚᱝᱥ ᱫᱚ, ᱩᱱᱤ ᱫᱚ ᱟᱞᱟᱜᱽ ᱜᱮᱭᱟᱭ, ᱤᱧ ᱦᱚᱸ ᱵᱟᱹᱧ ᱢᱮᱱᱫᱟ᱾ ᱦᱮᱸ, ᱟᱪᱪᱷᱟ᱾ ᱵᱚᱝᱥ ᱢᱮᱱᱟᱜ ᱠᱚᱜᱮᱭᱟ ᱩᱱᱠᱩ, ᱢᱮᱱᱠᱷᱟᱱ ᱤᱧᱟᱹᱜ ᱵᱟᱰᱟᱭ ᱨᱮᱫᱚ ᱩᱱᱠᱩ ᱫᱚ ᱵᱟᱝ ᱠᱟᱱᱟᱭ ᱵᱚᱝᱥ ᱫᱚ᱾ ᱵᱟᱝ ᱠᱟᱱᱟ᱾ ᱵᱟᱝ ᱠᱟᱱᱟᱭ᱾ ᱟᱨ ᱵᱚᱝᱥ ᱟᱫᱷᱟᱨ ᱛᱮ ᱟᱜᱟᱨ ᱩᱱᱠᱩ ᱠᱚ ᱪᱩᱱᱟᱹᱣᱮᱫ ᱠᱚ ᱠᱷᱟᱡ, ᱛᱚ ᱤᱧ ᱱᱚᱣᱟᱧ ᱥᱟᱣᱟᱞᱤᱧ ᱩᱴᱷᱟᱹᱣ ᱮᱫᱟ ᱡᱮ ᱵᱚᱞᱮ ᱯᱟᱹᱦᱤᱞ ᱫᱚ ᱢᱤᱫᱴᱮᱡ ᱟᱠᱚ ᱟᱛᱳ ᱨᱮᱜᱮ ᱮᱴᱟᱜ ᱦᱚᱲᱮ ᱛᱟᱦᱮᱸ ᱠᱟᱱᱟ, ᱨᱟᱹᱜᱷᱩ, ᱦᱮᱸ, ᱨᱟᱹᱜᱷᱩ ᱞᱮᱠᱟ᱾ ᱤᱥᱠᱮ ᱵᱟᱫ ᱩᱱᱠᱩ ᱨᱮ ᱪᱟᱞᱟᱣ ᱮᱱᱟ᱾ ᱤᱥᱠᱮ ᱵᱟᱫ ᱟᱜᱟᱨ ᱡᱩᱫᱤ ᱚᱸᱰᱮ ᱪᱟᱞᱟᱣ ᱮᱱ ᱠᱷᱟᱱ, ᱛᱚ ᱫᱩᱥᱨᱤ ᱵᱟᱛ ᱦᱩᱭ ᱠᱟᱱᱟ, ᱢᱤᱫᱴᱮᱡ ᱯᱟᱹᱦᱤᱞ ᱟᱨᱦᱚᱸᱭ ᱛᱟᱦᱮᱸ ᱠᱟᱱᱟ ᱪᱩᱱᱟᱹᱠᱷᱤᱨ ᱨᱮᱱ ᱠᱤᱱᱩ ᱯᱟᱨᱜᱟᱱᱟ᱾ ᱤᱥᱠᱮ ᱵᱟᱫ ᱩᱱᱤ ᱵᱟᱝ ᱠᱟᱛᱮ ᱫᱚ ᱛᱟᱭᱚᱢ ᱛᱮᱫᱚ ᱟᱨᱦᱚᱸ ᱵᱟᱲᱤᱰᱤ ᱯᱨᱚᱫᱷᱟᱱᱮ ᱦᱩᱭᱱᱟ, ᱟᱨᱦᱚᱸ ᱵᱟᱲᱤᱰᱤ ᱯᱨᱚᱫᱷᱟᱱᱮ ᱦᱩᱭᱱᱟ᱾ ᱴᱷᱤᱠ ᱜᱮᱭᱟ, ᱱᱚᱸᱰᱮᱱᱟᱜ ᱢᱟ ᱱᱤᱱᱟᱹᱜ ᱠᱟᱱ ᱜᱮᱭᱟ᱾ ᱫᱩᱥᱨᱤ ᱵᱟᱛ ᱤᱧ ᱧᱮᱞᱮᱫ ᱠᱟᱱᱟ ᱵᱚᱞᱮ ᱞᱤᱴᱤᱯᱟᱲᱟ ᱥᱮᱫ ᱨᱮ ᱢᱤᱫᱴᱮᱡ ᱪᱷᱩᱛᱟᱹᱨ ᱠᱤᱥᱠᱩ ᱢᱮᱱᱟᱭᱟ, ᱛᱚ ᱩᱱᱤ ᱦᱚᱸ ᱵᱚᱞᱮ ᱵᱚᱝᱥ ᱨᱮᱫᱚ ᱵᱟᱭ ᱦᱤᱡᱩᱜ ᱠᱟᱱᱟ᱾ ᱟᱨ ᱦᱮᱸ, ᱵᱚᱝᱥ ᱯᱟᱫ ᱨᱮ ᱢᱮᱱᱟᱜ ᱠᱚᱜᱮᱭᱟ, ᱚᱱᱟ ᱠᱟᱛᱷᱟ ᱫᱚ ᱵᱟᱝ ᱠᱟᱱᱟ᱾ ᱟᱜᱟᱨ ᱡᱩᱫᱤ ᱚᱱᱟ ᱟᱫᱷᱟᱨ ᱛᱮᱦᱚᱸ ᱠᱚ ᱢᱮᱱᱮᱫ ᱠᱟᱱ ᱠᱷᱟᱡ, ᱩᱱᱠᱩ ᱫᱚ ᱥᱟᱨᱟ ᱪᱤᱡᱽ ᱠᱚ ᱪᱤᱠᱟᱹᱭᱮᱫᱟ᱾ ᱱᱚᱸᱰᱮ ᱫᱚ ᱩᱱᱤ ᱫᱚ ᱛᱟᱦᱮᱸ ᱦᱚᱸ ᱵᱟᱝ, ᱵᱟᱰᱟᱭ ᱦᱚᱸ ᱵᱟᱝ, ᱪᱮᱫ ᱦᱚᱸ ᱵᱟᱝ᱾ ᱟᱫᱚ ᱱᱩᱠᱩ ᱫᱚ ᱮᱱᱛᱮ ᱞᱟᱹᱴᱩ ᱠᱤᱥᱟᱹᱬ ᱦᱚᱲ ᱠᱟᱱᱟ ᱠᱚ, ᱠᱟᱨᱳᱲᱯᱚᱛᱤ ᱦᱚᱲ ᱠᱟᱱᱟ ᱠᱚ, ᱚᱱᱟ ᱤᱭᱟᱹᱛᱮ ᱯᱚᱭᱥᱟ ᱠᱚᱠᱚ ᱦᱟᱛᱟᱣ ᱠᱮᱫᱟ ᱡᱟᱹᱱᱤᱡ, ᱚᱱᱟ ᱜᱮᱠᱚ ᱚᱠᱟ ᱥᱮᱫ ᱯᱚᱭᱥᱟ ᱚᱱᱛᱮ ᱜᱮ᱾ ᱱᱚᱣᱟ ᱫᱚ ᱚᱱᱠᱟᱧ ᱧᱮᱞ ᱠᱮᱫᱟ᱾ ᱟᱪᱪᱷᱟ ᱵᱟ, ᱟᱢ ᱪᱮᱫ ᱮᱢ ᱞᱟᱹᱭᱫᱟ ᱵᱚᱞᱮ, ᱡᱮᱭᱥᱮ ᱱᱚᱰᱮᱱᱟᱜ ᱩᱫᱟᱦᱚᱨᱚᱱ ᱜᱮ, ᱡᱮᱭᱥᱮ ᱢᱟᱱᱰᱨᱚ ᱨᱮᱭᱟᱜ ᱱᱤᱭᱟᱹ ᱮᱞᱟᱠᱟ ᱨᱮᱭᱟᱜ ᱱᱤᱭᱟᱹ ᱴᱚᱴᱷᱟ ᱨᱮᱭᱟᱜ ᱩᱫᱟᱦᱚᱨᱚᱱ ᱜᱮ ᱢᱮᱱ ᱠᱮᱫᱟ, ᱡᱮᱭᱥᱮ ᱢᱤᱫᱴᱮᱱ ᱞᱟᱹᱭ ᱠᱮᱫᱟ ᱪᱩᱱᱟᱹᱠᱷᱟᱹᱱᱤ ᱨᱮᱱ ᱪᱩᱱᱩ ᱯᱟᱨᱜᱟᱱᱟ᱾ ᱦᱮᱸ᱾ ᱟᱨᱦᱚᱸ ᱥᱟᱶᱛᱮ ᱚᱠᱚᱭ ᱵᱟᱲᱤᱰᱤ ᱨᱮᱱ ᱚᱠᱚᱭᱮᱢ ᱞᱟᱹᱭ ᱠᱮᱫᱮᱭᱟ? ᱟᱨ ᱵᱟᱲᱤᱰᱤ ᱨᱮᱱ ᱪᱤᱞᱤ ᱧᱩᱛᱩᱢ ᱫᱚᱧ ᱦᱤᱲᱤᱧ ᱟᱪᱪᱷᱟ, ᱮᱱᱦᱚᱸ ᱵᱚᱞᱮ ᱮᱱᱦᱚᱸ ᱢᱮᱱᱟᱭᱟ᱾ ᱚᱸᱰᱮᱱᱤᱡ ᱦᱚᱸ ᱢᱤᱫᱴᱮᱱ ᱯᱟᱨᱜᱟᱱᱟᱭ ᱛᱟᱦᱮᱸ ᱠᱟᱱᱟ᱾ ᱦᱮᱸ, ᱟᱨᱦᱚᱸ ᱤᱥᱠᱮ ᱵᱟᱫ ᱱᱤᱛᱚᱜ ᱫᱚ ᱟᱨᱦᱚᱸ ᱱᱚᱰᱮ ᱦᱮᱸ, ᱵᱟᱝᱞᱤᱭᱟ ᱨᱮᱭᱟᱜ ᱚᱠᱚᱭ ᱱᱤᱛᱚᱜ ᱠᱚ ᱪᱩᱱᱟᱹᱣ ᱟᱠᱟᱫ ᱠᱤ, ᱞᱟᱦᱟ ᱨᱮᱫᱚ ᱮᱴᱟᱜ ᱤᱡ ᱯᱟᱨᱜᱟᱱᱟᱭ ᱛᱟᱦᱮᱸ ᱠᱟᱱᱟ, ᱟᱨ ᱩᱱᱤ ᱠᱷᱚᱡ ᱫᱚ ᱱᱩᱠᱩᱣᱟᱜ ᱨᱮ ᱦᱮᱡ ᱮᱱᱟ᱾ ᱟᱫᱚ ᱪᱮᱫᱟᱜ ᱛᱚᱵᱮ ᱱᱚᱣᱟ? ᱦᱮᱸ, ᱟᱫᱚ ᱵᱚᱞᱮ ᱦᱟᱱᱛᱮ ᱠᱷᱚᱡ ᱟᱢᱟᱜ ᱢᱮᱱ ᱫᱚ ᱠᱟᱱᱟ, ᱵᱚᱞᱮ ᱡᱮᱭᱥᱮ ᱪᱩᱱᱟᱹᱠᱷᱟᱹᱨᱤ ᱨᱮᱱ ᱚᱠᱚᱭ ᱪᱩᱱᱩ ᱯᱟᱨᱜᱟᱱᱟᱭ ᱛᱟᱦᱮᱸ ᱠᱟᱱᱟ, ᱚᱸᱰᱮ ᱠᱷᱚᱡ ᱵᱟᱲᱤᱰᱤ ᱨᱮ ᱪᱤᱠᱟᱛᱮ ᱦᱮᱡ ᱮᱱᱟ? ᱦᱮᱸ᱾ ᱟᱨ ᱵᱟᱲᱤᱰᱤ ᱠᱷᱚᱡ ᱟᱨᱦᱚᱸ ᱵᱟᱝᱞᱤᱭᱟ ᱨᱮ ᱪᱤᱠᱟᱛᱮ ᱦᱮᱡ ᱮᱱᱟ? ᱡᱩᱫᱤ ᱵᱚᱝᱥᱚᱜᱟᱛ ᱪᱟᱞᱟᱜ ᱠᱟᱱ ᱠᱷᱟᱡ, ᱵᱚᱞᱮ ᱱᱚᱣᱟ ᱫᱚ ᱟᱢᱟᱜ ᱥᱟᱣᱟᱞ ᱫᱚ ᱚᱱᱟ ᱜᱮᱛᱚ? ᱵᱚᱞᱮ ᱦᱮᱸ, ᱤᱧᱟᱹᱜ ᱥᱟᱣᱟᱞ ᱫᱚ ᱱᱚᱣᱟ ᱠᱟᱱ ᱜᱮᱭᱟ ᱡᱮ ᱵᱚᱞᱮ ᱱᱚᱰᱮ ᱫᱚ ᱟᱞᱮ ᱫᱚ 02 ᱨᱮᱱ ᱠᱟᱱᱟᱞᱮ ᱟᱨ ᱦᱟᱱᱛᱮ ᱫᱚᱠᱚ 01 ᱨᱮᱱ ᱠᱟᱱᱟ᱾ ᱟᱪᱪᱷᱟ, ᱚᱸᱰᱮ ᱫᱚ ᱟᱞᱟᱜᱽ ᱜᱮᱭᱟ ᱯᱟᱨᱜᱟᱱᱟ? ᱦᱮᱸ, ᱱᱚᱰᱮ ᱫᱚ ᱯᱮᱭᱟ ᱯᱟᱨᱜᱟᱱᱟ ᱢᱮᱱᱟᱜ ᱠᱚᱣᱟ, ᱟᱪᱪᱷᱟ, ᱟᱪᱪᱷᱟ, 01, 02 ᱟᱨ 03 ᱥᱮᱱ ᱱᱟ ᱦᱟᱱᱛᱮ᱾ ᱟᱫᱚ ᱱᱚᱰᱮ ᱫᱚ ᱛᱤᱦᱤᱧ ᱫᱚ 02 ᱨᱮᱭᱟᱜ ᱵᱟᱦᱟᱞᱤ ᱦᱩᱭᱱᱟ᱾ ᱟᱫᱚ 02 ᱠᱮ ᱚᱱᱛᱚᱨᱜᱚᱛ ᱨᱮᱜᱮ ᱤᱧ ᱫᱚᱧ ᱛᱤᱸᱜᱩ ᱟᱠᱟᱱᱟ᱾ ᱦᱮᱸ᱾ ᱟᱫᱚ ᱱᱚᱣᱟ 02 ᱨᱮᱦᱚᱸ ᱞᱟᱦᱟ ᱨᱮᱫᱚ ᱮᱴᱟᱜ ᱤᱡ ᱯᱟᱨᱜᱟᱱᱟᱭ ᱛᱟᱦᱮᱸ ᱠᱟᱱᱟ, ᱨᱟᱹᱜᱷᱩ ᱯᱟᱨᱜᱟᱱᱟ᱾ ᱤᱥᱠᱮ ᱵᱟᱫ ᱫᱚ ᱱᱩᱠᱩ ᱨᱮᱱᱮ ᱦᱮᱡ ᱮᱱᱟ, ᱚᱠᱚᱭ ᱫᱚ ᱱᱤᱛ ᱨᱟᱡᱮᱥ ᱦᱮᱢᱵᱨᱚᱢ, ᱩᱱᱠᱩ ᱨᱮᱱ᱾ ᱤᱥᱠᱮ ᱵᱟᱫ ᱫᱚ, ᱛᱚ ᱚᱱᱟ ᱠᱷᱚᱡ ᱪᱮᱫᱟᱜ ᱛᱚᱵᱮ ᱦᱟᱱᱛᱮ ᱱᱟᱛᱮ ᱮᱱᱟ? ᱟᱨ ᱫᱩᱥᱨᱤ ᱵᱟᱛ ᱱᱚᱣᱟ ᱦᱚᱸᱧ ᱢᱮᱱᱫᱟ, ᱡᱮᱞᱮᱠᱟ ᱯᱟᱹᱦᱤᱞ ᱨᱮ ᱵᱟᱲᱮᱰᱤ ᱨᱮᱱ ᱠᱤᱱᱩ, ᱵᱟ ᱤᱭᱟᱹ ᱨᱮᱱ, ᱪᱩᱱᱟᱹᱠᱷᱤ ᱨᱮᱱ ᱠᱤᱱᱩ ᱯᱟᱨᱜᱟᱱᱟᱭ ᱛᱟᱦᱮᱸ ᱠᱟᱱᱟ, ᱛᱚ ᱩᱱᱤ ᱠᱷᱚᱡ ᱪᱤᱠᱟᱛᱮ ᱟᱨᱦᱚᱸ ᱦᱮᱡ ᱮᱱᱟ ᱛᱚᱵᱮ ᱵᱟᱲᱮᱰᱤ? ᱟᱜᱟᱨ ᱡᱩᱫᱤ ᱵᱚᱝᱥᱵᱟᱫ ᱨᱮ ᱪᱟᱞᱟᱣ ᱮᱱᱟ᱾ ᱵᱚᱞᱮ ᱟᱢᱟᱜ ᱢᱮᱱ ᱫᱚ ᱡᱮᱭᱥᱮ ᱱᱚᱣᱟ ᱫᱚ 02 ᱨᱮᱭᱟᱜ ᱠᱟᱱᱟ, ᱦᱟᱝ? ᱦᱮᱸ, 02᱾ ᱱᱚᱰᱮᱱᱟᱜ ᱫᱚ᱾ ᱦᱮᱸ, 02᱾ ᱟᱨ ᱡᱮᱭᱥᱮ ᱵᱟᱲᱮᱰᱤ ᱦᱩᱭᱱᱟ ᱟᱨ ᱪᱩᱱᱟᱹᱠᱷᱟᱹᱨᱤ, ᱱᱚᱣᱟ ᱫᱚ ᱤᱭᱟᱹ, ᱦᱮᱸ, 01᱾ 01 ᱨᱮᱭᱟᱜ ᱠᱟᱱᱟ᱾ ᱱᱚᱰᱮ ᱫᱚ ᱵᱚᱞᱮ ᱢᱤᱫᱴᱟᱝ ᱦᱩᱫᱟᱹ ᱨᱮᱭᱟᱜ ᱠᱟᱱ ᱜᱮᱭᱟ᱾ ᱱᱚᱣᱟ ᱫᱚ ᱢᱤᱫᱴᱮᱡ ᱦᱩᱫᱟᱹ, ᱦᱟᱱᱛᱮ ᱫᱚ ᱦᱮᱸ, ᱵᱚᱞᱮ ᱦᱟᱱᱟ ᱠᱤᱱ ᱡᱮᱭᱥᱮ ᱵᱟᱲᱮᱰᱤ ᱟᱨ ᱤᱭᱟᱹ, ᱪᱩᱱᱟᱹᱠᱷᱟᱹᱨᱤ, ᱚᱱᱟ ᱫᱚ ᱢᱤᱫ ᱦᱩᱫᱟᱹ ᱨᱮᱭᱟᱜ ᱠᱟᱱᱟ᱾ ᱦᱮᱸ, ᱵᱟᱱᱟᱨ᱾ ᱚᱱᱟ ᱫᱚ ᱢᱤᱫ ᱦᱩᱫᱟᱹ᱾ ᱵᱟᱱᱟᱨ ᱢᱤᱫ ᱦᱩᱫᱟᱹ ᱨᱮ᱾ ᱦᱮᱸ᱾ ᱢᱮᱱᱠᱷᱟᱱ ᱵᱟᱨᱭᱟ ᱯᱟᱨᱜᱟᱱᱟ, ᱚᱱᱮ ᱵᱟᱨᱭᱟ ᱯᱟᱨᱜᱟᱱᱟ ᱦᱟᱹᱱᱤ ᱠᱷᱚᱡ ᱟᱞᱟᱜᱽ ᱟᱞᱟᱜᱽ ᱡᱟᱹᱛᱤ ᱨᱮᱠᱤᱱ ᱦᱩᱭᱱᱟ᱾ ᱟᱞᱟᱜᱽ ᱟᱞᱟᱜᱽ ᱡᱟᱹᱛᱤ ᱨᱮ᱾ ᱟᱨ ᱱᱚᱣᱟ ᱫᱚ ᱦᱟᱱᱟ ᱮᱴᱟᱜ ᱟᱛᱳ ᱨᱮᱱ, ᱱᱚᱣᱟ ᱮᱴᱟᱜ ᱟᱛᱳ ᱨᱮᱱ᱾ ᱪᱤᱠᱟᱛᱮ ᱦᱟᱸᱰᱮ ᱩᱪᱟᱹᱲ ᱱᱟᱪᱟᱲ ᱮᱱᱟ? ᱟᱢᱟᱜ ᱥᱟᱣᱟᱞ ᱱᱚᱣᱟ? ᱦᱮᱸ, ᱱᱚᱣᱟ᱾ ᱟᱨᱦᱚᱸ ᱱᱚᱣᱟ ᱥᱟᱣᱟᱞ ᱤᱧ ᱱᱚᱣᱟᱧ ᱠᱩᱞᱤ ᱡᱚᱝ ᱠᱟᱱᱟ, ᱯᱟᱨᱜᱟᱱᱟ ᱫᱚ ᱱᱤᱛ ᱨᱮᱭᱟᱜ ᱫᱚ ᱵᱟᱝ ᱠᱟᱱᱟ, ᱠᱚᱢ ᱥᱮ ᱠᱚᱢ 70 ᱥᱟᱞ ᱜᱟᱱ ᱦᱩᱭᱱᱟ᱾ 70 ᱥᱟᱞ ᱠᱷᱚᱡ ᱫᱚ ᱚᱠᱟ ᱨᱮᱠᱚ ᱛᱟᱦᱮᱸ ᱠᱟᱱᱟ? ᱢᱤᱫᱴᱮᱡ ᱠᱟᱱᱟ, ᱟᱜᱟᱨ ᱵᱚᱝᱥᱵᱟᱫ ᱪᱟᱞᱟᱜ ᱠᱟᱱ ᱠᱷᱟᱡ 70 ᱥᱟᱞ ᱦᱟᱹᱵᱤᱡ ᱫᱚ ᱚᱠᱟ ᱨᱮᱠᱚ ᱛᱟᱦᱮᱸ ᱠᱟᱱᱟ? ᱱᱚᱣᱟ ᱛᱚ ᱥᱟᱣᱟᱞ ᱠᱟᱱᱟ᱾ ᱦᱮᱸ, ᱢᱟᱹᱡᱷᱤ ᱫᱚᱠᱚ ᱵᱚᱝᱥᱵᱟᱫ ᱠᱟᱱᱟ ᱠᱚ, ᱵᱚᱝᱥᱵᱟᱫ ᱨᱮᱠᱚ ᱪᱟᱞᱟᱜ ᱠᱟᱱᱟ᱾ ᱟᱫᱚ ᱚᱱᱟ ᱤᱭᱟᱹᱛᱮ ᱚᱱᱮ ᱠᱚ ᱢᱮᱱᱟ, ᱚᱱᱟ ᱫᱚᱠᱚ ᱪᱟᱞᱟᱜ ᱠᱟᱱᱟ, ᱢᱮᱱᱠᱷᱟᱱ ᱱᱚᱣᱟ ᱫᱚ ᱵᱟᱹᱧ ᱵᱩᱡᱷᱟᱹᱣ ᱮᱫᱟ᱾ ᱟᱨ ᱵᱟᱝᱠᱷᱟᱡ ᱫᱚ ᱩᱱᱟᱹᱜ ᱫᱤᱱ ᱫᱚ ᱤᱥᱟᱹ ᱜᱮᱛᱟ᱾ ᱢᱮᱱᱠᱷᱟᱱ ᱢᱤᱫᱴᱮᱡ ᱱᱚᱣᱟᱧ ᱢᱮᱱ ᱠᱮᱫᱟ, ᱟᱨᱦᱚᱸ ᱢᱮᱱᱟᱜ, ᱱᱚᱣᱟ ᱚᱠᱟ ᱯᱟᱨᱜᱟᱱᱟ ᱵᱟᱦᱟᱞᱤ ᱦᱩᱭ ᱠᱟᱱᱟ, 2011 ᱢᱮᱱᱩᱣᱟᱞ ᱠᱮ ᱟᱫᱷᱟᱨ ᱯᱟᱨ ᱦᱩᱭ ᱠᱟᱱᱟ, ᱱᱚᱣᱟ ᱫᱚ ᱥᱤᱵᱤᱞ ᱟᱠᱟᱱᱟ, ᱱᱚᱣᱟ ᱫᱚ ᱠᱟᱱ ᱜᱮᱭᱟ᱾ ᱢᱮᱱᱩᱣᱟᱞ 2011 ᱠᱮ ᱛᱟᱦᱟᱛ ᱱᱚᱣᱟ ᱫᱚ ᱦᱩᱭᱩᱜᱚᱜ ᱠᱟᱱᱟ᱾ ᱱᱚᱣᱟ ᱫᱚ ᱵᱟᱝ ᱠᱟᱱᱟ ᱡᱮ ᱵᱚᱞᱮ ᱱᱚᱰᱮ ᱯᱚᱨᱚᱢᱯᱚᱨᱟ ᱜᱮ ᱱᱩᱠᱩ ᱫᱚᱠᱚ ᱪᱟᱞᱟᱜ ᱯᱟᱨᱜᱟᱱᱟ᱾ ᱱᱚᱣᱟ ᱫᱚ᱾ ᱟᱪᱪᱷᱟ, ᱱᱚᱣᱟ ᱨᱮ ᱟᱢ ᱪᱮᱫ ᱮᱢ ᱢᱮᱱ ᱠᱮᱭᱟ? ᱱᱤᱛᱚᱜ ᱢᱟ ᱚᱱᱟ ᱪᱩᱱᱟᱣ ᱢᱟ ᱚᱱᱮ ᱚᱱᱠᱟ ᱜᱟᱞᱟᱛ ᱛᱟᱹᱨᱤᱠᱟ, ᱟᱢᱟᱜ ᱦᱤᱥᱟᱹᱵ ᱛᱮ ᱜᱟᱞᱟᱛ ᱛᱟᱹᱨᱤᱠᱟ ᱦᱩᱭᱱᱟ᱾ ᱦᱮᱸ᱾ ᱟᱫᱚ ᱱᱤᱛᱚᱜ ᱟᱢ ᱪᱮᱫ ᱮᱢ ᱢᱮᱱ ᱠᱮᱭᱟ, ᱵᱚᱞᱮ ᱟᱨᱦᱚᱸ ᱮᱴᱟᱜ ᱜᱟᱨ ᱛᱮ ᱪᱩᱱᱟᱣ ᱦᱩᱭᱩᱜ ᱥᱮ ᱪᱮᱫ ᱞᱮᱠᱟ ᱟᱢᱟᱜ ᱢᱮᱱ ᱡᱚᱝ ᱫᱚ? ᱤᱧ ᱫᱚ ᱱᱚᱰᱮ ᱫᱚ ᱮᱱᱛᱮ ᱤᱧᱟᱹᱜ ᱢᱟᱝ ᱫᱚ ᱱᱚᱣᱟ ᱛᱟᱦᱮᱱᱟ, ᱟᱫᱚ ᱤᱧᱟᱹᱜ ᱢᱟᱝ ᱡᱟᱭᱡᱚᱜᱼᱟ ᱵᱟᱝ ᱡᱟᱭᱡᱚᱜᱼᱟ ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱪᱮᱫᱟᱜ ᱮᱱᱛᱮ ᱱᱩᱭ ᱫᱚ ᱯᱨᱚᱛᱭᱟᱥᱤ ᱠᱟᱱᱟᱞᱤᱧ, ᱵᱟᱨᱭᱟ ᱜᱮ ᱛᱟᱦᱮᱸ ᱞᱮᱱᱟ᱾ ᱛᱚ ᱱᱚᱣᱟ ᱤᱧ ᱟᱯᱚᱛᱛᱤ ᱯᱚᱛᱨᱤᱧ ᱰᱟᱞᱟᱣ ᱠᱟᱫᱟ, ᱟᱨ ᱟᱯᱚᱛᱛᱤ ᱯᱚᱛᱨᱚ ᱨᱮᱫᱚ ᱩᱱᱤ ᱫᱚ ᱚᱱᱟ ᱟᱫᱷᱟᱨ ᱛᱮᱫᱚ ᱱᱩᱭ ᱫᱚᱭ ᱠᱷᱟᱨᱤᱡᱚᱜ ᱠᱟᱱᱟ᱾ ᱟᱨ ᱱᱩᱭ ᱫᱚ ᱤᱧᱡᱤᱱᱤᱭᱟᱨ ᱠᱟᱱᱟ᱾ ᱦᱮᱸ, ᱟᱜᱟᱨ ᱡᱩᱫᱤ ᱱᱚᱰᱮ ᱭᱟ ᱛᱚ ᱱᱚᱣᱟ ᱨᱮ ᱛᱟᱦᱮᱱ ᱠᱷᱟᱡ ᱫᱚ ᱤᱧᱡᱤᱱᱤᱭᱟᱨ ᱮ ᱟᱲᱟᱜ ᱜᱤᱰᱤ ᱠᱟᱜᱼᱟ, ᱟᱨ ᱭᱟ ᱛᱚ ᱱᱚᱣᱟ ᱨᱮ ᱛᱟᱦᱮᱱ᱾ ᱟᱫᱚ ᱱᱚᱣᱟ ᱫᱚ ᱥᱚᱨᱠᱟᱨ ᱠᱮ ᱩᱯᱚᱨ ᱵᱷᱚᱨᱚᱥᱟ᱾ ᱱᱤᱛᱚᱜ ᱫᱚ ᱱᱚᱣᱟ ᱨᱮᱭᱟᱜ ᱡᱟᱸᱪ ᱚᱵᱷᱤᱭᱟᱱ, ᱜᱚᱦᱚᱱ ᱡᱟᱸᱪ ᱪᱟᱞᱟᱜᱼᱟ, ᱪᱮᱫ ᱮ ᱢᱮᱱᱫᱟ ᱥᱚᱨᱠᱟᱨ, ᱰᱤᱥᱤ ᱪᱮᱫ ᱮ ᱢᱮᱱᱫᱟ, ᱥᱮ ᱟᱨ ᱯᱚᱫᱟᱫᱷᱤᱠᱟᱨᱤ ᱠᱚ ᱪᱮᱫ ᱠᱚ ᱢᱮᱱᱫᱟ, ᱱᱚᱣᱟ ᱫᱚ ᱩᱱᱠᱩ ᱩᱯᱚᱨ ᱨᱮ ᱪᱟᱞᱟᱜᱼᱟ᱾ ᱟᱪᱪᱷᱟ ᱫᱟ, ᱱᱚᱰᱮ ᱟᱪᱪᱷᱟ ᱱᱟᱥᱮᱭᱟᱜ ᱤᱧ ᱠᱩᱞᱤ ᱢᱮᱭᱟ ᱚᱱᱟ ᱵᱟᱠᱷᱨᱟ ᱛᱮ᱾ ᱩᱱᱤ ᱚᱠᱚᱭ ᱫᱚ ᱯᱨᱚᱛᱭᱟᱥᱤ ᱠᱟᱱᱟᱭ, ᱚᱠᱚᱭ ᱫᱚ ᱨᱟᱡᱮᱥ ᱦᱮᱢᱵᱨᱚᱢ, ᱱᱩᱭᱮ ᱢᱮᱱᱫᱟ ᱵᱚᱞᱮ ᱚᱠᱟ ᱫᱚ ᱤᱧ ᱚᱠᱟᱧ ᱠᱟᱹᱢᱤ ᱠᱟᱱᱟ, ᱚᱱᱟ ᱫᱚ ᱢᱤᱫᱴᱟᱝ ᱱᱟᱞᱦᱟ ᱠᱟᱱ ᱛᱤᱧᱟᱹ᱾ ᱦᱮᱸ᱾ ᱟᱨ ᱱᱚᱣᱟ ᱫᱚ ᱤᱧᱟᱹᱜ ᱦᱚᱠ ᱠᱟᱱᱟ, ᱤᱧᱟᱹᱜ ᱚᱫᱷᱤᱠᱟᱨ ᱠᱟᱱᱟ᱾ ᱡᱮᱭᱥᱮ ᱠᱷᱮᱛ ᱵᱟᱲᱜᱮ ᱚᱠᱟ ᱟᱵᱚᱣᱟᱜ ᱚᱠᱟ ᱚᱫᱷᱤᱠᱟᱨ ᱢᱮᱱᱟᱜᱼᱟ, ᱤᱧᱟᱹᱜ ᱠᱷᱮᱛ ᱫᱚ ᱡᱟᱦᱟᱸᱴᱟᱜ ᱮᱴᱟᱜ ᱨᱮᱧ ᱱᱟᱞᱦᱟᱭ ᱨᱮᱦᱚᱸ, ᱢᱮᱱᱠᱷᱟᱱ ᱤᱧᱟᱹᱜ ᱠᱷᱮᱛ ᱫᱚ ᱤᱧ ᱜᱤᱧ ᱪᱟᱥ ᱵᱟᱥᱟᱭᱟ, ᱱᱚᱝᱠᱟᱭ ᱢᱮᱱᱫᱟ᱾ ᱟᱫᱚ ᱱᱚᱣᱟ ᱨᱮ ᱟᱢ ᱪᱮᱫ ᱮᱢ ᱢᱮᱱᱟ? ᱱᱚᱣᱟ ᱫᱚ ᱯᱩᱨᱟᱹ ᱜᱟᱞᱟᱛ ᱤᱧ ᱵᱩᱡᱷᱟᱹᱣᱮᱫ ᱠᱟᱱᱟ᱾ ᱴᱷᱤᱠ ᱜᱮᱭᱟ, ᱟᱢᱟᱜ ᱠᱟᱱᱟ, ᱛᱚ ᱟᱢ ᱫᱚ ᱛᱤᱦᱤᱧ ᱫᱚ ᱱᱟᱞᱦᱟ ᱞᱟᱹᱜᱤᱫ ᱮᱢ ᱪᱟᱞᱟᱣ ᱞᱮᱱᱟ ᱫᱤᱞᱞᱤ᱾ ᱟᱵᱚ ᱵᱚ ᱵᱩᱡᱷᱟᱹᱣᱟ, ᱢᱤᱫ ᱦᱚᱲ ᱫᱤᱞᱞᱤ ᱪᱟᱞᱟᱣ ᱮᱱᱟ, ᱱᱚᱸᱰᱮ ᱜᱮ ᱤᱭᱟᱹᱭᱟ, ᱩᱱᱤ ᱫᱚ ᱪᱤᱠᱟᱛᱮ ᱱᱚᱸᱰᱮ ᱡᱟᱱ? ᱱᱤᱛ ᱱᱚᱸᱰᱮ ᱦᱚᱲᱮ ᱜᱩᱡᱩᱜ ᱠᱟᱱᱟ, ᱱᱚᱸᱰᱮ ᱦᱩᱲᱩ ᱯᱟᱴᱟᱣ ᱨᱮᱭᱟᱜ ᱠᱟᱱᱟ, ᱱᱤᱛᱚᱜ ᱜᱩᱡᱩᱜ ᱠᱟᱱᱟ, ᱛᱚ ᱱᱚᱸᱰᱮ ᱫᱟᱜ ᱡᱟᱹᱨᱩᱲᱚᱜ ᱠᱟᱱᱟ, ᱟᱫᱚ ᱪᱤᱠᱟ ᱫᱤᱞᱞᱤ ᱠᱷᱚᱱ ᱫᱚ ᱱᱚᱸᱰᱮ ᱦᱤᱡᱩᱜᱼᱟ? ᱚᱱᱟ ᱫᱚ ᱦᱩᱭᱩᱜ ᱠᱟᱱᱟ, ᱟᱢ ᱫᱚ ᱵᱟᱨᱭᱟ ᱯᱚᱫ ᱨᱮᱫᱚ ᱪᱤᱠᱟᱛᱮᱢ ᱛᱟᱦᱮᱸ ᱫᱟᱲᱮᱭᱟᱜ ᱠᱟᱱᱟ? ᱟᱢ ᱫᱚᱢ ᱪᱟᱞᱟᱣ ᱠᱟᱱᱟ ᱫᱤᱞᱞᱤ ᱯᱟᱧᱡᱟᱵᱽ ᱛᱮ, ᱟᱫᱚᱢ ᱢᱮᱱᱮᱫ ᱠᱟᱱᱟ ᱱᱚᱸᱰᱮ ᱫᱚ ᱤᱧ ᱫᱚ ᱵᱚᱞᱮ ᱦᱩᱲᱩᱧ ᱯᱟᱴᱟᱣ ᱠᱟᱱᱟ, ᱟᱫᱚ ᱪᱮᱫ ᱵᱚᱞᱮ ᱪᱮᱫ ᱞᱮᱠᱟᱭ ᱯᱟᱴᱟᱣᱟ? ᱱᱚᱣᱟ ᱥᱳᱪᱱᱮ ᱣᱟᱞᱤ ᱵᱟᱛ ᱠᱟᱱᱟ᱾ ᱚᱱᱟᱛᱮ ᱱᱚᱣᱟ ᱫᱚ ᱜᱟᱞᱟᱛ ᱜᱮᱭᱟ᱾ ᱟᱨ ᱱᱚᱣᱟ ᱦᱚᱸᱠᱚ ᱢᱮᱱ ᱠᱟᱫᱟ, ᱱᱤᱛᱚᱜ ᱥᱤᱳ ᱥᱟᱦᱮᱵᱽ ᱚᱱᱟᱜᱮ ᱢᱮᱛᱟ ᱫᱮᱭᱟ, ᱟᱢ ᱫᱚ ᱱᱚᱣᱟ ᱨᱮᱫᱚ ᱵᱟᱢ ᱛᱟᱦᱮᱸ ᱫᱟᱲᱮᱭᱟᱜᱼᱟ᱾ ᱛᱤᱨᱮ ᱟᱯᱚᱛᱛᱤ ᱧᱮᱞ ᱠᱮᱫ ᱛᱤᱧᱟᱹ, ᱛᱚᱵᱮᱭ ᱢᱮᱛᱟ ᱫᱮᱭᱟ ᱠᱤ ᱟᱯ ᱤᱥ ᱯᱚᱫ ᱯᱟᱨ ᱱᱟᱦᱤ ᱨᱟᱦ ᱥᱟᱠᱛᱮ ᱦᱮᱸ, ᱭᱟ ᱛᱚ ᱟᱯ ᱨᱤᱡᱟᱭᱤᱱ ᱞᱤᱠᱷᱤᱭᱮ ᱟᱨ ᱭᱟ ᱛᱚ ᱤᱥᱤ ᱢᱮ ᱨᱟᱦᱤᱭᱮ᱾ ᱟᱪᱪᱷᱟ, ᱱᱚᱣᱟ ᱠᱟᱛᱷᱟ ᱫᱚ ᱩᱱᱤ ᱥᱟᱢᱱᱮ ᱨᱮ ᱢᱮᱛᱟ ᱫᱮᱭᱟ? ᱦᱮᱸ, ᱮᱠᱫᱚᱢ ᱥᱟᱢᱱᱮ ᱨᱮᱭ ᱢᱮᱱ ᱠᱟᱣᱫᱮᱭᱟ᱾ ᱟᱨ ᱥᱟᱢᱱᱮ ᱨᱮᱭ ᱢᱮᱛᱟ ᱫᱮᱭᱟ, ᱟᱫᱚᱭ ᱢᱮᱱ ᱠᱮᱫᱟ, ᱦᱟᱢ IAS ᱠᱚ ᱪᱷᱳᱲ ᱫᱮᱝᱜᱮ, ᱤᱥᱤ ᱢᱮ ᱨᱟᱦᱮᱝᱜᱮ᱾ ᱟᱫᱚ ᱚᱱᱟ ᱤᱭᱟᱹᱛᱮᱧ ᱢᱮᱱ ᱠᱮᱫᱟ, ᱴᱷᱤᱠ ᱦᱮ, ᱣᱳ IAS ᱠᱚ ᱪᱷᱳᱲ ᱫᱮ, ᱦᱟᱢ ᱵᱷᱤ, ᱣᱳ ᱡᱤᱛ ᱡᱟᱭᱮ, ᱡᱤᱛᱟ ᱦᱩᱣᱟ ᱠᱮᱱᱰᱤᱰᱮᱴ ᱠᱟᱱᱟᱭ, ᱛᱚᱵᱮ ᱫᱚᱧ ᱪᱟᱵᱟᱭᱮᱱᱟ᱾ ᱮᱱᱛᱮ ᱩᱱᱤ ᱦᱟᱱᱟᱴᱟᱜ ᱮ ᱟᱲᱟᱜ ᱮᱫ ᱠᱟᱱ ᱠᱷᱟᱡ ᱫᱚ ᱤᱧ ᱫᱚ ᱠᱳᱭ ᱟᱯᱚᱛᱛᱤ ᱵᱟᱹᱱᱩᱜ᱾ ᱟᱫᱚ ᱢᱮᱱ ᱞᱮᱠᱟᱛᱮ ᱵᱩᱡᱷᱟᱹᱜ ᱠᱟᱱᱟ, ᱡᱚᱛᱚ ᱠᱷᱚᱡ ᱢᱮᱱ ᱟᱯᱚᱛᱛᱤ ᱫᱚ ᱟᱢ ᱫᱚ ᱱᱚᱣᱟ ᱠᱟᱱ ᱛᱟᱢᱟ ᱵᱚᱞᱮ ᱡᱮ ᱩᱱᱤ ᱫᱚ ᱚᱠᱟ ᱯᱚᱫᱽ ᱨᱮ ᱢᱮᱱᱟᱭ? ᱦᱮᱸ᱾ IPS᱾ ᱦᱮᱸ᱾ ᱚᱱᱟᱨᱮ ᱛᱟᱦᱮᱱ ᱛᱩᱞᱩᱡ ᱫᱚ ᱵᱚᱞᱮ ᱵᱟᱢ, ᱱᱚᱣᱟ ᱨᱮᱫᱚᱢ ᱤᱭᱟᱹ ᱦᱚᱪᱚᱣᱟᱭᱟ᱾ ᱵᱟᱢ ᱛᱟᱦᱮᱸ ᱫᱟᱲᱮᱭᱟᱜᱼᱟ᱾ ᱵᱟᱢ ᱛᱟᱦᱮᱸ ᱫᱟᱲᱮᱭᱟᱜᱼᱟ᱾ ᱟᱢᱟᱜ ᱢᱮᱱ ᱫᱚ ᱚᱱᱟ ᱠᱟᱱᱟ, ᱚᱱᱟᱨᱮ ᱵᱟᱱᱟᱨ, ᱚᱱᱟᱨᱮ ᱛᱟᱦᱮᱱ ᱛᱩᱞᱩᱡ ᱱᱚᱣᱟ ᱨᱮᱫᱚ ᱵᱟᱢ ᱛᱟᱦᱮᱸ ᱫᱟᱲᱮᱭᱟᱜᱼᱟ᱾ ᱵᱟᱢ ᱛᱟᱦᱮᱸ ᱫᱟᱲᱮᱭᱟᱜᱼᱟ᱾ ᱮᱠ ᱫᱚ ᱱᱚᱣᱟ ᱟᱲᱟᱜ ᱜᱤᱰᱤ ᱠᱟᱜ ᱢᱮ, ᱮᱠ ᱫᱚ ᱦᱟᱱᱟ ᱟᱲᱟᱜ ᱜᱤᱰᱤ ᱠᱟᱜ ᱢᱮ᱾ ᱮᱱᱛᱮ ᱤᱧ ᱫᱚ ᱱᱚᱰᱮ ᱪᱷᱮᱛᱨ ᱨᱮ ᱩᱱᱤ ᱛᱤᱱᱟᱹᱜ ᱵᱟᱭ ᱫᱟᱬᱟ ᱟᱠᱟᱫ, ᱛᱤᱱᱟᱹᱜ ᱵᱟᱭ ᱵᱟᱰᱟᱭᱟ, ᱚᱱᱟ ᱠᱷᱚᱱ ᱫᱚ ᱠᱟᱹᱭ ᱜᱩᱱᱟᱹ ᱡᱟᱫᱟ ᱤᱧ ᱫᱚᱧ ᱫᱟᱬᱟ ᱟᱠᱟᱫᱟ ᱟᱨ ᱤᱧ ᱧᱮᱞ ᱟᱠᱟᱫ ᱠᱚᱣᱟ᱾ ᱤᱧ ᱥᱟᱢᱟᱡᱤᱠ ᱠᱟᱨᱭᱚᱠᱚᱨᱛᱟ ᱠᱟᱹᱱᱟᱹᱧ, ᱠᱟᱹᱢᱤ ᱠᱟᱱᱟ᱾ ᱚᱱᱟ ᱟᱫᱷᱟᱨ ᱛᱮ ᱤᱧ ᱢᱮᱱᱫᱟ, ᱱᱚᱰᱮ ᱫᱚ ᱡᱚᱱᱛᱟ ᱫᱚ ᱱᱩᱱᱟᱹᱜ ᱠᱚ ᱛᱨᱚᱥᱛ ᱜᱮᱭᱟ, ᱱᱩᱱᱟᱹᱜ ᱠᱚ ᱛᱨᱚᱥᱛ ᱜᱮᱭᱟ, ᱟᱭᱢᱟ ᱰᱷᱮᱨ ᱦᱚᱲᱟᱜ ᱠᱮᱥ ᱯᱮᱱᱰᱤᱝ ᱜᱮ ᱢᱮᱱᱟᱜᱼᱟ᱾ ᱟᱭᱢᱟ ᱦᱚᱲ ᱱᱚᱰᱮ ᱟᱛᱳ ᱨᱮ ᱵᱟᱝ ᱦᱩᱭᱩᱜ ᱠᱟᱱᱛᱮ ᱥᱤᱫᱷᱟᱹ ᱛᱷᱟᱱᱟ ᱯᱩᱞᱤᱥ ᱴᱷᱮᱱ ᱠᱚ ᱪᱟᱞᱟᱜ ᱠᱟᱱᱟ, ᱠᱳᱨᱴ ᱠᱚ ᱪᱟᱞᱟᱜ ᱠᱟᱱᱟ᱾ ᱤᱧ ᱵᱟᱲᱟᱭ ᱜᱮᱭᱟ ᱢᱟᱹᱡᱷᱤ ᱯᱟᱨᱜᱟᱱᱟ ᱫᱚ ᱦᱩᱭ ᱞᱮᱱᱠᱷᱟᱱ ᱛᱟᱭᱚᱢ ᱛᱮᱫᱚ ᱤᱧ ᱫᱚ ᱱᱮᱸᱰᱮ ᱜᱤᱧ ᱪᱤᱠᱟᱹ ᱠᱮᱭᱟ᱾ ᱢᱮᱱᱠᱷᱟᱱ ᱱᱩᱭ ᱫᱚ ᱪᱤᱠᱟᱛᱮ ᱪᱤᱠᱟ ᱫᱟᱲᱮᱭᱟᱜᱼᱟ? ᱚᱞᱨᱮᱰᱤ ᱱᱩᱭ ᱫᱚ 24 ᱜᱷᱚᱱᱴᱟ ᱟᱵᱚ ᱥᱟᱶᱛᱮ ᱛᱟᱦᱮᱸ ᱫᱟᱲᱮᱭᱟᱜᱼᱟ? ᱛᱤᱥ ᱦᱚᱸ ᱵᱟᱭ ᱛᱟᱦᱮᱸ ᱫᱟᱲᱮᱭᱟᱜᱼᱟ᱾ ᱢᱮᱱᱠᱷᱟᱱ ᱤᱧ ᱫᱚ ᱱᱚᱰᱮᱱᱤᱡ ᱠᱟᱹᱱᱟᱹᱧ, ᱛᱚ ᱤᱧ ᱫᱚᱧ ᱛᱟᱦᱮᱱ ᱜᱮᱭᱟ, ᱤᱧ ᱫᱚᱧ ᱪᱟᱞᱟᱣᱟ᱾ ᱦᱮᱸ, ᱟᱫᱚ ᱚᱱᱟ ᱛᱮᱜᱮᱧ ᱢᱮᱱᱫᱟ, ᱩᱱᱤ ᱱᱚᱰᱮ ᱥᱚᱥᱚᱨᱤᱨ ᱛᱟᱦᱮᱱ ᱦᱩᱭᱩᱜ ᱛᱟᱭᱟ᱾ ᱡᱟᱦᱟᱸᱭᱟᱜ ᱵᱤᱯᱚᱛᱛᱤ ᱦᱩᱭᱩᱜᱼᱟ, ᱡᱟᱦᱟᱱᱟᱜ ᱡᱷᱟᱜᱽᱲᱟ ᱡᱷᱚᱸᱡᱚᱴ ᱦᱩᱭᱩᱜ ᱠᱟᱱᱟ, ᱥᱚᱨᱟᱥᱚᱨᱤ ᱱᱚᱰᱮ ᱛᱟᱦᱮᱱᱟ, ᱦᱟᱱᱟᱴᱟᱜ ᱮ ᱟᱲᱟᱜ ᱜᱤᱰᱤ ᱠᱟᱜ ᱟᱨ ᱱᱚᱰᱮ ᱛᱟᱦᱮᱱ, ᱵᱟᱥ᱾ ᱟᱨ ᱚᱠᱟ ᱵᱚᱝᱥ ᱟᱫᱷᱟᱨ ᱛᱮ ᱠᱚ ᱪᱩᱱᱟᱹᱣᱮᱫ ᱠᱟᱱ ᱠᱷᱟᱡ, ᱱᱚᱣᱟ ᱨᱮᱦᱚᱸ ᱪᱮᱫ ᱜᱟᱞᱟᱛ ᱮᱢ ᱢᱮᱛᱟᱣᱟᱛᱟᱭ ᱠᱟᱱᱟ, ᱵᱚᱞᱮ ᱵᱚᱝᱥ ᱟᱫᱷᱟᱨ ᱛᱮᱦᱚᱸ ᱜᱟᱞᱟᱛ ᱦᱩᱭ ᱠᱟᱱᱟ? ᱦᱮᱸ, ᱵᱚᱝᱥ ᱟᱫᱷᱟᱨ ᱛᱮᱦᱚᱸ ᱜᱟᱞᱟᱛ ᱦᱩᱭ ᱠᱟᱱᱟ᱾ ᱛᱚᱵᱮ ᱚᱱᱟ ᱵᱚᱝᱥ ᱟᱫᱷᱟᱨ ᱛᱮᱢ ᱢᱮᱱ ᱞᱮᱠᱷᱟᱡ, ᱵᱚᱝᱥ ᱨᱮᱱ ᱡᱟᱦᱟᱸᱭ ᱢᱮᱱᱟᱜ ᱠᱚᱣᱟ, ᱚᱱᱟ ᱱᱤᱛᱚᱜ ᱢᱤᱫᱴᱮᱡ ᱞᱟᱦᱟ ᱢᱟᱪᱷᱟᱭ ᱢᱮᱱ ᱠᱮᱫᱟ, "ᱤᱧ ᱫᱚᱧ ᱵᱚᱝᱥ ᱨᱮᱱ ᱠᱟᱱᱟ", ᱟᱪᱪᱷᱟ᱾ ᱢᱮᱱᱠᱷᱟᱱ ᱩᱱᱤᱭᱟᱜ ᱯᱨᱚᱢᱟᱱ ᱫᱚ ᱵᱟᱹᱧ ᱧᱮᱞ ᱟᱠᱟᱫ ᱛᱟᱭᱟ᱾ ᱚᱱᱟ ᱤᱭᱟᱹᱛᱮ ᱤᱧ ᱦᱚᱸ ᱱᱚᱣᱟ ᱫᱚ ᱵᱟᱹᱧ ᱢᱮᱱ ᱫᱟᱲᱮᱭᱟᱜ ᱠᱟᱱᱟ ᱡᱟᱦᱟᱸᱭ ᱜᱮ ᱵᱚᱞᱮ ᱯᱨᱚᱢᱟᱱ, ᱚᱱᱟ ᱫᱚ ᱠᱚᱨᱢᱪᱟᱨᱤ ᱥᱟᱴᱤᱥᱯᱷᱟᱭᱰᱟ ᱵᱚᱞᱮ ᱚᱠᱚᱭ ᱨᱮᱱ ᱵᱚᱝᱥ ᱠᱟᱱᱟ ᱠᱚ ᱵᱟᱝ ᱠᱟᱱᱟ ᱠᱚ, ᱢᱮᱱᱠᱷᱟᱱ ᱚᱱᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ ᱵᱚᱞᱮ ᱱᱩᱭ ᱜᱮ ᱵᱚᱝᱥ ᱨᱮᱱ, ᱠᱤᱭᱩᱸᱠᱤ ᱤᱧ ᱫᱚ ᱵᱟᱹᱧ ᱧᱮᱞ ᱟᱠᱟᱫ ᱛᱟᱭᱟ᱾ ᱦᱮᱸ, ᱢᱮᱱᱟᱜ ᱠᱚᱜᱮᱭᱟ, ᱢᱮᱱᱟᱜ ᱠᱚᱜᱮᱭᱟ, ᱢᱮᱱᱠᱷᱟᱱ ᱱᱚᱣᱟ ᱫᱚ ᱯᱨᱚᱢᱟᱱ ᱞᱟᱹᱭ ᱠᱟᱛᱮ ᱛᱮᱦᱮᱧ ᱫᱚ ᱵᱟᱹᱧ ᱧᱮᱞ ᱟᱠᱟᱫ ᱛᱟᱭᱟ᱾ ᱚᱱᱟ ᱤᱭᱟᱹᱛᱮ ᱱᱚᱣᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾ ᱴᱷᱤᱠ ᱜᱮᱭᱟ, ᱛᱚᱵᱮ ᱱᱚᱜᱼᱚ ᱱᱚᱝᱠᱟ ᱱᱩᱭ ᱫᱟᱫᱟ, ᱚᱠᱚᱭ ᱧᱩᱛᱩᱢ ᱪᱮᱫ ᱮᱢ ᱞᱟᱹᱭ ᱠᱮᱫᱟ? ᱢᱚᱧᱡᱤᱛ ᱦᱮᱢᱵᱨᱚᱢ᱾ ᱢᱚᱧᱡᱤᱛ ᱦᱮᱢᱵᱨᱚᱢ, ᱱᱩᱭ ᱥᱮᱫ ᱠᱷᱚᱱ ᱱᱚᱜᱼᱚ ᱱᱚᱝᱠᱟ ᱠᱟᱛᱷᱟ ᱵᱚᱱ ᱟᱸᱡᱚᱢ ᱠᱮᱫᱟ᱾ ᱛᱮᱦᱮᱧᱟᱜ ᱚᱠᱟ ᱪᱩᱱᱟᱣ ᱛᱟᱦᱮᱸ ᱠᱟᱱ, ᱯᱟᱨᱜᱟᱱᱟ ᱵᱟᱵᱟ ᱪᱩᱱᱟᱣ, ᱚᱱᱟ ᱫᱚ ᱱᱩᱭ ᱥᱮᱫ ᱠᱷᱚᱱ ᱱᱚᱜᱼᱚ ᱱᱚᱝᱠᱟ ᱟᱯᱳᱡᱽ ᱡᱟᱱᱟᱢ ᱮᱱᱟ ᱟᱨ ᱱᱚᱣᱟ ᱨᱮ ᱥᱚᱱᱛᱩᱥᱴᱤ ᱵᱟᱹᱱᱩᱭᱟ᱾ ᱟᱨ ᱱᱚᱝᱠᱟ ᱞᱮᱠᱟᱛᱮ ᱛᱮᱦᱮᱧ ᱩᱱᱤ ᱚᱠᱟ ᱫᱚ ᱵᱟᱨᱭᱟ ᱦᱩᱫᱟᱹ ᱨᱮᱭ ᱠᱟᱹᱢᱤ ᱠᱟᱱᱛᱮ ᱱᱩᱭᱮ ᱟᱯᱳᱡᱽ ᱠᱮᱫᱟ᱾ ᱟᱨ ᱡᱮᱢᱚᱱ ᱡᱟᱦᱟᱸᱴᱟᱜ ᱢᱤᱫᱴᱟᱝ ᱦᱩᱫᱟᱹ ᱜᱮᱭ ᱠᱟᱹᱢᱤ, ᱪᱟᱦᱮ ᱫᱚ ᱚᱱᱟ IPS ᱚᱱᱟᱭ ᱟᱲᱟᱜ ᱜᱤᱰᱤ ᱠᱟᱜ, ᱮᱠ ᱫᱚ ᱱᱚᱣᱟ ᱯᱟᱨᱜᱟᱱᱟ ᱯᱚᱫᱮ ᱟᱲᱟᱜ ᱜᱤᱰᱤ ᱠᱟᱜ, ᱱᱚᱝᱠᱟ ᱨᱮ ᱡᱟᱦᱟᱸᱴᱟᱜ ᱢᱤᱫᱴᱟᱝ ᱜᱮ ᱯᱚᱫ ᱱᱩᱭᱟᱜ ᱢᱮᱱ ᱞᱮᱠᱟᱛᱮ ᱱᱚᱝᱠᱟᱭ ᱢᱮᱱ ᱠᱮᱫᱟ᱾ ᱟᱨ ᱛᱮᱦᱮᱧᱟᱜ ᱵᱷᱤᱰᱤᱭᱳ ᱫᱚ ᱟᱯᱮ ᱱᱩᱭ ᱫᱟᱫᱟ ᱥᱚᱸᱜᱮ ᱜᱟᱞᱢᱟᱨᱟᱣ ᱠᱟᱛᱮ, ᱱᱩᱭ ᱢᱚᱧᱡᱤᱛ ᱦᱮᱢᱵᱨᱚᱢ ᱥᱚᱸᱜᱮ ᱜᱟᱞᱢᱟᱨᱟᱣ ᱠᱟᱛᱮ ᱱᱩᱭᱟᱜ ᱠᱟᱛᱷᱟ ᱦᱚᱸ ᱛᱤᱱᱟᱹᱜ ᱥᱟᱹᱨᱤ ᱯᱮ ᱵᱩᱡᱷᱟᱹᱣ ᱠᱮᱫᱟ, ᱱᱚᱣᱟ ᱠᱚᱢᱮᱱᱴ ᱠᱟᱛᱮ ᱟᱯᱮ ᱞᱟᱹᱭ ᱛᱟᱵᱚᱱ ᱯᱮ᱾ ᱟᱨ ᱠᱷᱟᱥ ᱠᱟᱛᱮ ᱱᱚᱣᱟ ᱢᱟᱱᱰᱨᱳ ᱮᱞᱟᱠᱟ ᱨᱮᱱ ᱦᱚᱲ, ᱚᱠᱚᱭ ᱫᱚ ᱱᱚᱣᱟ, ᱚᱠᱟ ᱫᱚ ᱱᱩᱭᱟᱜ ᱯᱟᱨᱜᱟᱱᱟ, ᱱᱚᱣᱟ ᱚᱠᱟ ᱫᱚ ᱢᱟᱱᱰᱨᱳ 02 ᱚᱱᱛᱚᱨᱜᱚᱛ ᱨᱮ ᱚᱠᱚᱭ ᱯᱮ ᱦᱩᱭᱩᱜ ᱠᱟᱱ ᱟᱨ ᱱᱩᱭ ᱟᱯᱮ ᱨᱮᱱ ᱯᱟᱨᱜᱟᱱᱟᱭ ᱦᱩᱭᱩᱜ ᱠᱟᱱ, ᱩᱱᱠᱩ ᱱᱩᱭ ᱟᱯᱮ ᱚᱠᱟ ᱞᱮᱠᱟ ᱯᱮ ᱵᱩᱡᱷᱟᱹᱣ ᱠᱮᱫᱮᱭᱟ, ᱱᱚᱣᱟ ᱟᱫᱷᱟᱨ ᱛᱮ ᱟᱯᱮ ᱡᱟᱹᱨᱩᱲ ᱥᱮ ᱡᱟᱹᱨᱩᱲ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱢᱟ ᱱᱤᱭᱟᱹ ᱠᱚ ᱢᱮᱱ ᱠᱟᱛᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱡᱟᱦᱟᱸᱭ ᱜᱮ ᱱᱚᱣᱟ ᱪᱮᱱᱮᱞ ᱨᱮ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱚᱝᱠᱟ ᱜᱮ ᱫᱚᱦᱲᱟ ᱠᱟᱛᱮ ᱟᱨᱦᱚᱸ ᱱᱚᱝᱠᱟ ᱜᱮ ᱱᱟᱣᱟᱱᱟᱜ ᱵᱷᱤᱰᱤᱭᱳ ᱥᱟᱶ ᱱᱟᱣᱟ ᱴᱷᱟᱶ ᱨᱮ ᱱᱚᱝᱠᱟ ᱜᱮᱵᱚᱱ ᱧᱟᱯᱟᱢᱟ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾